ᱟᱨ ᱱᱚᱸᱰᱮ ᱯᱮ ᱧᱮᱞ ᱫᱟᱲᱮᱭᱟᱜ ᱠᱟᱱᱟ, ᱯᱩᱨᱟᱹ ᱴᱚᱯ ᱨᱮ ᱱᱚᱣᱟ ᱤᱯᱤᱞ ᱠᱚᱠᱚ ᱞᱟᱜᱟᱣ ᱠᱟᱫᱮᱭᱟ᱾ ᱟᱨ ᱱᱚᱝᱠᱟ ᱞᱮᱠᱟ ᱮᱨᱤᱭᱟ ᱨᱮ ᱢᱟᱱᱮ ᱡᱤᱞᱤᱧ ᱠᱷᱚᱱ ᱜᱮ ᱢᱟᱱᱮ ᱞᱟᱭᱴᱤᱝᱚᱜ ᱠᱟᱱ ᱛᱟᱦᱮᱸ ᱠᱟᱱᱟ᱾ ᱟᱨ ᱯᱩᱨᱟᱹ ᱱᱚᱸᱰᱮ ᱞᱟᱭᱤᱴ ᱥᱤᱥᱴᱮᱢ ᱱᱚᱸᱰᱮ ᱛᱟᱦᱮᱸ ᱠᱟᱱᱟ᱾ ᱛᱚᱵᱮ ᱪᱮᱫ ᱞᱮᱠᱟ ᱦᱮᱱᱟᱢ ᱛᱟᱞᱟᱝᱟ? ᱦᱮᱸ, ᱴᱷᱤᱠ ᱜᱮ᱾ ᱟᱨ ᱛᱚ ᱠᱨᱤᱥᱢᱟᱥ ᱨᱮ ᱢᱟᱱᱮ ᱪᱮᱫ ᱞᱮᱠᱟᱢ ᱵᱩᱡᱷᱟᱹᱣ ᱠᱟᱱᱟ ᱱᱚᱸᱰᱮ ᱦᱮᱡ ᱠᱟᱛᱮ? ᱢᱚᱡᱽ ᱜᱮ, ᱦᱮᱡ ᱠᱟᱛᱮ ᱢᱚᱡᱽ ᱜᱮ ᱵᱩᱡᱽ ᱮᱱᱟ, ᱮᱱᱴᱟᱨᱴᱮᱱᱢᱮᱱᱴ ᱟᱹᱰᱤ ᱢᱚᱡᱽ ᱦᱩᱭᱱᱟ᱾ डॉनी, how are you? ᱦᱮᱸ? ᱠᱷᱩᱥᱤ ᱛᱮᱵᱚ, ᱨᱟᱹᱥᱠᱟᱹ ᱛᱮᱵᱚ ᱥᱮᱨᱮᱧᱟ᱾ कैसे फीलिंग यू यहाँ पे? ठंडा से अच्छा नहीं लगा। ᱥᱟᱱᱟᱢ ᱠᱚᱜᱮ ᱡᱚᱦᱟᱨ ᱟᱨ ᱢᱤᱫᱴᱮᱱ ᱱᱤᱭᱩ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱮᱠᱪᱩᱭᱮᱞᱤ ᱛᱮᱦᱮᱧ ᱫᱚ ᱟᱞᱮ ᱞᱟᱹᱜᱤᱫ ᱟᱹᱰᱤ ᱥᱯᱮᱥᱟᱞ ᱰᱮ ᱠᱟᱱᱟ᱾ ᱟᱨ ᱢᱮᱱ ᱫᱚ ᱠᱟᱱᱟ, ᱠᱨᱤᱥᱢᱟᱥ ᱵᱟᱠᱷᱨᱟ ᱛᱮᱦᱮᱧ ᱫᱚᱞᱮ ᱥᱮᱱᱚᱜ ᱠᱟᱱᱟ, ᱡᱟᱦᱟᱸ ᱫᱚ ᱣᱮᱥᱴ ᱵᱮᱝᱜᱚᱞ ᱨᱮᱞᱮ ᱢᱟᱱᱟᱣᱟ ᱱᱮᱥ ᱫᱚ᱾ ᱟᱨ ᱚᱸᱰᱮ ᱜᱮ ᱱᱤᱛᱚᱜ ᱥᱮᱱ ᱩᱛᱟᱹᱨ ᱦᱩᱭᱩᱜ ᱠᱟᱱᱟ᱾ ᱟᱨ ᱱᱤᱛᱚᱜ ᱠᱤᱪᱷᱩ ᱠᱷᱚᱱ ᱵᱟᱫᱽ ᱨᱮᱜᱮ ᱱᱚᱸᱰᱮ ᱠᱷᱚᱱ ᱨᱮᱰᱤ ᱵᱟᱲᱟ ᱠᱟᱛᱮ ᱚᱸᱰᱮ ᱞᱟᱹᱜᱤᱫ ᱞᱮ ᱥᱮᱱᱚᱜᱼᱟ᱾ ᱟᱨ ᱛᱮᱦᱮᱧ ᱫᱚ ᱦᱩᱭᱩᱜ ᱠᱟᱱᱟ 24 ᱰᱤᱥᱮᱢᱵᱚᱨ᱾ ᱟᱫᱚ ᱛᱮᱦᱮᱧ 24 ᱰᱤᱥᱮᱢᱵᱚᱨ ᱢᱟᱱᱮ ᱚᱸᱰᱮ ᱥᱮᱱ ᱟᱹᱭᱩᱵ ᱦᱩᱭᱩᱜᱼᱟ᱾ ᱟᱨ ᱮᱠᱪᱩᱭᱮᱞᱤ ᱱᱤᱛᱚᱜ ᱠᱤᱪᱷᱩ ᱠᱷᱚᱱ ᱵᱟᱫᱽ ᱨᱮᱜᱮ ᱞᱮ ᱩᱰᱩᱠᱚᱜᱼᱟ᱾ ᱟᱨ ᱛᱮᱦᱮᱧ ᱩᱫᱩᱜ ᱧᱚᱜ ᱯᱮᱭᱟᱹᱧ ᱢᱟᱱᱮ ᱪᱮᱫ ᱞᱮᱠᱟ ᱞᱮ ᱥᱟᱡᱟᱣ ᱵᱟᱲᱟ ᱠᱟᱫᱟ ᱚᱲᱟᱜ ᱠᱚ ᱠᱨᱤᱥᱢᱟᱥ ᱵᱟᱠᱷᱨᱟ ᱛᱮ᱾ ᱟᱫᱚ ᱚᱱᱟ ᱠᱚ ᱠᱤᱪᱷᱩ ᱟᱯᱮ ᱵᱷᱤᱰᱤᱭᱳ ᱨᱤᱧ ᱩᱫᱩᱜ ᱯᱮᱭᱟ᱾ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱠᱩᱞᱦᱤ ᱱᱟᱠᱷᱟ ᱫᱚ ᱥᱟᱡᱟᱣ ᱦᱩᱭ ᱠᱟᱱᱟ᱾ ᱟᱨ ᱤᱧ ᱱᱤᱛᱚᱜ ᱦᱤᱱᱟᱹᱧᱟ ᱠᱩᱞᱦᱤ ᱱᱟᱠᱷᱟ ᱮᱨᱤᱭᱟ ᱨᱮ᱾ ᱟᱫᱚ ᱨᱮᱭᱟᱲ ᱦᱚᱸ ᱟᱹᱰᱤ ᱡᱟᱹᱥᱛᱤ ᱵᱮᱥᱤ ᱠᱟᱱᱟ ᱱᱤᱭᱟᱹ ᱛᱟᱠ ᱫᱚ᱾ ᱟᱫᱚ ᱨᱮᱭᱟᱲ ᱵᱮᱥᱤ ᱠᱟᱱ ᱠᱷᱟᱱ ᱫᱚ ᱚᱱᱟ ᱦᱤᱥᱟᱹᱵ ᱛᱮ ᱢᱟᱱᱮ ᱠᱤᱪᱨᱤᱡ ᱠᱚ ᱚᱸᱰᱮ ᱤᱫᱤ ᱦᱩᱭᱩᱜᱼᱟ᱾ ᱟᱫᱚ ᱴᱷᱤᱠ ᱜᱮᱭᱟ, ᱚᱱᱟ ᱵᱟᱠᱷᱨᱟ ᱛᱮ ᱱᱤᱛᱚᱜ ᱨᱮᱰᱤ ᱵᱟᱲᱟ ᱦᱩᱭ ᱞᱮᱱ ᱜᱮ, ᱟᱨ ᱠᱤᱪᱷᱩ ᱨᱟᱪᱟ ᱥᱮᱫ ᱦᱚᱸᱧ ᱩᱫᱩᱜ ᱯᱮᱭᱟ ᱢᱟᱱᱮ ᱪᱮᱫ ᱞᱮᱠᱟ ᱨᱟᱪᱟ ᱥᱮᱫ ᱥᱟᱡᱟᱣ ᱦᱩᱭ ᱠᱟᱱᱟ᱾ ᱟᱨ ᱯᱨᱳᱜᱨᱟᱢ ᱠᱚ ᱪᱮᱫ ᱞᱮᱠᱟ ᱦᱩᱭᱩᱜᱼᱟ ᱦᱟᱸᱜ ᱦᱟᱸᱰᱮ ᱥᱮᱱ ᱠᱟᱛᱮ ᱚᱱᱟ ᱠᱚ ᱟᱯᱮ ᱵᱷᱤᱰᱤᱭᱳ ᱨᱤᱧ ᱩᱫᱩᱜ ᱯᱮᱭᱟ, ᱟᱨ ᱟᱯᱮ ᱚᱱᱟ ᱵᱷᱤᱰᱤᱭᱳ ᱨᱮᱯᱮ ᱧᱮᱞ ᱛᱟᱵᱚᱱᱟ᱾ ᱟᱨ ᱥᱮᱱ ᱩᱛᱟᱹᱨ ᱦᱩᱭᱩᱜᱼᱟ, ᱟᱹᱰᱤ ᱮᱠᱥᱟᱭᱴᱮᱰ ᱜᱮ ᱦᱮᱱᱟᱜ ᱞᱮᱭᱟ᱾ ᱟᱨ ᱱᱚᱣᱟ ᱯᱚᱨᱚᱵᱽ ᱫᱚ ᱡᱟᱦᱟᱸ ᱠᱨᱤᱥᱢᱟᱥ ᱠᱟᱱᱟ, ᱵᱚᱪᱷᱚᱨ ᱨᱮ ᱢᱤᱫ ᱫᱷᱚᱢ ᱜᱮ ᱦᱤᱡᱩᱜ ᱠᱟᱱᱟ, ᱟᱨ ᱟᱞᱮ ᱵᱟᱠᱷᱨᱟ ᱛᱮ ᱱᱚᱣᱟ ᱜᱮ ᱢᱮᱱ ᱩᱛᱟᱹᱨ ᱯᱚᱨᱚᱵᱽ ᱫᱚ ᱦᱩᱭᱩᱜ ᱠᱟᱱᱟ᱾ ᱟᱫᱚ ᱚᱱᱟᱜᱮ ᱱᱤᱛᱚᱜ ᱥᱮᱱ ᱩᱛᱟᱹᱨ ᱦᱩᱭᱩᱜ ᱠᱟᱱᱟ ᱧᱮᱞ ᱚᱸᱰᱮ ᱠᱨᱤᱥᱢᱟᱥ ᱢᱟᱱᱟᱣ ᱵᱟᱠᱷᱨᱟ ᱛᱮ᱾ ᱟᱫᱚ ᱚᱸᱰᱮ ᱵᱚᱱ ᱥᱮᱱᱚᱜᱼᱟ ᱟᱨ ᱧᱮᱞ ᱟᱵᱚᱱ ᱢᱟᱱᱮ ᱪᱮᱫ ᱠᱚ ᱥᱤᱪᱩᱭᱮᱥᱚᱱ ᱛᱟᱦᱮᱱ ᱠᱟᱱᱟ ᱚᱸᱰᱮ, ᱚᱱᱟ ᱦᱤᱥᱟᱹᱵ ᱛᱮ ᱢᱟᱱᱮ ᱚᱸᱰᱮ ᱟᱯᱮᱧ ᱩᱫᱩᱜ ᱯᱮᱭᱟ᱾ ᱟᱨ ᱴᱷᱤᱠ ᱜᱮᱭᱟ, ᱨᱟᱪᱟ ᱥᱮᱫ ᱠᱤᱪᱷᱩᱧ ᱩᱫᱩᱜ ᱧᱚᱜ ᱯᱮᱭᱟ᱾ ᱟᱨ ᱴᱷᱤᱠ ᱜᱮᱭᱟ, ᱟᱯᱮ ᱛᱮᱦᱮᱧᱟᱜ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱮᱞᱟ ᱵᱚᱱ ᱮᱛᱚᱦᱚᱵ ᱞᱟᱹᱜᱤᱫ᱾ ᱟᱨ ᱯᱷᱟᱭᱱᱟᱞ ᱛᱚᱵᱮ ᱱᱤᱛᱚᱜ ᱥᱮᱴᱮᱨ ᱩᱛᱟᱹᱨ ᱦᱩᱭᱱᱟ ᱡᱟᱦᱟᱸ ᱴᱷᱮᱡ ᱠᱨᱤᱥᱢᱟᱥ ᱞᱮ ᱢᱟᱱᱟᱣ ᱞᱟᱹᱜᱤᱫ, ᱟᱫᱚ ᱚᱸᱰᱮ ᱱᱤᱛᱚᱜ ᱥᱮᱴᱮᱨ ᱩᱛᱟᱹᱨ ᱦᱩᱭᱱᱟ᱾ ᱟᱨ ᱟᱹᱰᱤ ᱮᱠᱥᱟᱭᱴᱮᱰ ᱜᱮ ᱦᱮᱱᱟᱜ ᱞᱮᱭᱟ, ᱪᱮᱫ ᱞᱮᱠᱟ ᱢᱟᱱᱟᱣ ᱩᱛᱟᱹᱨ ᱦᱩᱭᱩᱜ ᱞᱟᱹᱜᱤᱫ ᱚᱱᱟ ᱠᱚ ᱟᱯᱮ ᱵᱷᱤᱰᱤᱭᱳ ᱨᱤᱧ ᱫᱮᱠᱷᱟᱣ ᱯᱮᱭᱟ᱾ ᱟᱨ ᱱᱤᱛᱚᱜ ᱱᱚᱸᱰᱮ ᱪᱮᱫ ᱞᱮᱠᱟ ᱠᱚ ᱥᱟᱡᱟᱣ ᱠᱟᱫᱟ ᱚᱱᱟ ᱠᱚᱦᱚᱸ ᱠᱤᱪᱷᱩ ᱟᱯᱮᱧ ᱫᱮᱠᱷᱟᱣ ᱯᱮᱭᱟ᱾ ᱟᱨ ᱢᱤᱫ ᱯᱨᱳᱜᱨᱟᱢ ᱠᱚ ᱚᱠᱟ ᱠᱚ ᱦᱩᱭᱩᱜᱼᱟ, ᱚᱱᱟ ᱠᱚᱦᱚᱸ ᱟᱯᱮ ᱵᱷᱤᱰᱤᱭᱳ ᱨᱤᱧ ᱩᱫᱩᱜ ᱯᱮᱭᱟ᱾ ᱟᱫᱚ ᱚᱱᱟ ᱠᱚᱵᱚᱱ ᱧᱮᱞᱟ᱾ ᱟᱨ ᱮᱠᱪᱩᱭᱮᱞᱤ ᱱᱚᱰᱮ ᱦᱮᱡ ᱠᱟᱛᱮ ᱨᱟᱹᱥᱠᱟᱹ ᱢᱟ ᱵᱩᱡᱷᱟᱹᱜ ᱠᱟᱱ, ᱟᱨ ᱛᱤᱦᱤᱧ ᱵᱟᱲᱟ ᱫᱤᱱ ᱞᱮᱠᱟ ᱫᱤᱱ ᱨᱮ ᱛᱤᱦᱤᱧ ᱫᱚ ᱱᱟᱦᱟᱜ ᱵᱮᱸᱜᱮᱫ ᱥᱮᱛᱟᱜ ᱦᱩᱭᱩᱜᱼᱟ, ᱟᱨ ᱯᱨᱳᱜᱨᱟᱢ ᱠᱚ ᱜᱚᱴᱟ ᱧᱤᱫᱟᱹ ᱜᱮ ᱛᱤᱦᱤᱧ ᱫᱚ ᱪᱟᱞᱟᱜᱼᱟ᱾ ᱟᱫᱚ ᱚᱱᱮ ᱚᱱᱠᱟ ᱥᱮᱨᱮᱧ ᱫᱩᱨᱟᱹᱝ ᱠᱚ ᱦᱩᱭᱩᱜᱼᱟ, ᱟᱨ ᱨᱮᱠᱚᱨᱰᱤᱝ ᱰᱟᱱᱥ ᱠᱚᱠᱚ ᱰᱟᱱᱥᱟ ᱦᱟᱸᱜ ᱜᱤᱫᱽᱨᱟᱹ ᱠᱚ᱾ ᱟᱫᱚ ᱩᱱᱠᱩ ᱚᱱᱟ ᱠᱚ ᱵᱷᱤᱰᱤᱭᱳ ᱠᱚ ᱟᱯᱮᱧ ᱩᱫᱩᱜ ᱯᱮᱭᱟ ᱱᱚᱣᱟ ᱵᱞᱚᱜ ᱨᱮᱜᱮ᱾ ᱟᱫᱚ ᱧᱮᱞ ᱟᱵᱚᱱ ᱪᱮᱫ ᱞᱮᱠᱟ ᱠᱚ ᱰᱟᱱᱥ ᱵᱟᱲᱟᱭᱮᱫᱟ, ᱟᱨ ᱪᱮᱫ ᱞᱮᱠᱟ ᱱᱚᱰᱮᱱᱟᱜ ᱵᱚᱱᱫᱳᱵᱚᱥᱛ ᱠᱚ ᱛᱟᱦᱮᱱ ᱠᱟᱱᱟ, ᱚᱱᱟ ᱠᱚᱦᱚᱸ ᱵᱚᱱ ᱧᱮᱞᱟ᱾ ᱟᱫᱚ ᱴᱷᱤᱠ ᱜᱮᱭᱟ, ᱟᱯᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ, ᱟᱨ ᱫᱮᱞᱟ ᱚᱱᱟ ᱠᱚ ᱟᱯᱮ ᱠᱤᱪᱷᱩᱧ ᱩᱫᱩᱜ ᱧᱚᱜ ᱯᱮ᱾ ᱟᱫᱚ ᱱᱚᱰᱮ ᱵᱚᱱ ᱧᱮᱞᱮᱫ ᱠᱟᱱᱟ ᱡᱮ ᱚᱱᱟ ᱴᱚᱴᱷᱟ ᱨᱮᱫᱚ ᱵᱚᱞᱮ ᱵᱷᱤᱰᱤ ᱜᱩᱯᱤ ᱠᱚ ᱵᱟᱛᱷᱟᱱ ᱴᱟᱺᱰᱤ ᱨᱮᱠᱚ ᱛᱟᱦᱮᱱ ᱠᱟᱱ ᱟᱨ ᱟᱠᱚᱨᱮᱱ ᱯᱟᱞ ᱵᱷᱤᱰᱤ ᱠᱚ ᱧᱤᱫᱟᱹ ᱠᱚ ᱦᱚᱨᱚᱡ ᱠᱚ ᱠᱟᱱ ᱛᱟᱦᱮᱸ ᱠᱟᱱᱟ᱾ ᱟᱫᱚ ᱱᱚᱣᱟ ᱠᱚ ᱞᱟᱹᱭ ᱨᱚᱲ ᱠᱟᱱᱟ, ᱠᱷᱟᱱ ᱜᱮ ᱯᱨᱚᱵᱷᱩ ᱨᱮᱱ ᱢᱤᱫᱴᱮᱱ ᱫᱩᱛ ᱫᱚ ᱩᱱᱠᱩ ᱴᱷᱮᱱ ᱵᱚᱞᱮ ᱛᱤᱸᱜᱩᱭᱮᱱᱟ ᱟᱨ ᱩᱱᱠᱩ ᱵᱮᱲᱦᱟᱭ ᱛᱮ ᱵᱚᱞᱮ ᱯᱨᱚᱵᱷᱩᱣᱟᱜ ᱴᱷᱚᱱᱚᱠ ᱵᱟᱵᱮᱨ ᱮᱱᱟ ᱟᱨ ᱵᱟᱹᱲᱤᱡ ᱵᱚᱛᱚᱨ ᱠᱚ ᱵᱚᱛᱚᱨ ᱮᱱᱟ᱾ ᱦᱟᱞᱮᱞᱩᱭᱟ᱾ ᱟᱨ ᱚᱱᱟ ᱫᱚ ᱪᱮᱫ ᱠᱟᱱᱟ? 11 ᱠᱚ ᱨᱮᱵᱚᱱ ᱧᱮᱞᱮᱫ ᱠᱟᱱᱟ, ᱚᱸᱰᱮ ᱢᱮᱱ ᱠᱟᱱᱟ, ᱮᱱᱛᱮ ᱟᱯᱮ ᱞᱟᱹᱜᱤᱫ ᱛᱤᱦᱤᱧ ᱫᱚ ᱫᱟᱣᱩᱫ ᱱᱟᱜᱟᱨ ᱨᱮ ᱢᱤᱫᱴᱮᱱ ᱵᱟᱵᱟᱧᱪᱟᱣᱤᱡ ᱮ ᱡᱟᱱᱟᱢ ᱟᱠᱟᱱᱟ᱾ ᱚᱱᱮ ᱩᱱᱤ ᱫᱚ ᱚᱠᱚᱭ ᱠᱟᱱᱟᱭ? ᱯᱨᱚᱵᱷᱩ ᱢᱟᱹᱥᱤ ᱠᱟᱱᱟᱭ᱾ ᱛᱚ ᱱᱚᱰᱮ ᱵᱚᱱ ᱧᱮᱞᱮᱫ ᱠᱟᱱᱟ ᱡᱮ ᱵᱟᱵᱟᱧᱪᱚ ᱮ ᱡᱟᱱᱟᱢ ᱟᱠᱟᱱᱟ᱾ A few moments later. The next day. ᱯᱟᱥᱮᱡ ᱵᱚᱪᱷᱚᱨ ᱵᱚᱪᱷᱚᱨ ᱫᱚ ᱟᱵᱚ ᱫᱚ ᱡᱤᱥᱩ ᱢᱟᱥᱤᱭᱟᱜ ᱯᱚᱨᱚᱵᱽ ᱵᱚᱱ ᱢᱟᱱᱟᱣᱮᱫ ᱠᱟᱱ᱾ ᱛᱤᱱᱨᱮ 25 ᱛᱟᱹᱨᱤᱠᱷ ᱥᱮᱴᱮᱨᱟ, ᱰᱤᱥᱮᱢᱵᱚᱨ 25 ᱛᱟᱹᱨᱤᱠᱷ, ᱟᱵᱚ ᱥᱟᱱᱟᱢ ᱤᱥᱟᱹᱭ ᱵᱚᱭᱦᱟ ᱠᱚ, ᱵᱟᱝ ᱫᱚ ᱠᱤᱥᱚᱬ ᱦᱚᱲ ᱠᱟᱱᱟ ᱵᱚᱱ, ᱵᱟᱝ ᱫᱚ ᱨᱮᱸᱜᱮᱡ ᱦᱚᱲ ᱠᱟᱱᱟ ᱵᱚᱱ, ᱱᱤᱭᱟᱹ ᱠᱚ ᱫᱤᱱ ᱨᱮᱫᱚ ᱟᱹᱰᱤ ᱟᱸᱴ ᱵᱚᱱ ᱥᱟᱯᱲᱟᱣᱟ᱾ ᱱᱟᱣᱟ ᱱᱟᱣᱟ ᱠᱤᱪᱨᱤᱡ ᱠᱚᱵᱚᱱ ᱦᱟᱛᱟᱣᱮᱫ ᱠᱟᱱ, ᱟᱵᱚᱣᱟᱜ ᱚᱲᱟᱜ ᱫᱩᱣᱟᱹᱨ ᱠᱚᱵᱚᱱ ᱢᱚᱸᱡᱽ ᱛᱮᱵᱚᱱ ᱥᱟᱡᱟᱣᱮᱫ ᱠᱟᱱ, ᱚᱲᱟᱜ ᱨᱮ ᱤᱯᱤᱞ ᱠᱚᱵᱚᱱ ᱞᱟᱜᱟᱣ ᱮᱫᱟ, ᱥᱮᱵᱚᱱ ᱪᱮᱫ ᱞᱮᱠᱟᱱᱟᱜ ᱥᱟᱡᱟᱣ ᱵᱮᱞᱩᱱ ᱠᱚ ᱥᱮ ᱟᱨ ᱡᱟᱦᱟᱱᱟᱜ ᱥᱟᱡᱟᱣ ᱟᱹᱜᱩ ᱠᱟᱛᱮ ᱵᱚᱱ ᱥᱟᱡᱟᱣ ᱦᱚᱪᱚ ᱠᱟᱱᱟ᱾ ᱠᱟᱨᱚᱱ ᱱᱤᱭᱟᱹ ᱫᱤᱱ ᱨᱮᱫᱚ ᱯᱨᱚᱵᱷᱩ ᱡᱤᱥᱩ ᱢᱟᱥᱤ ᱱᱚᱣᱟ ᱫᱷᱟᱹᱨᱛᱤ ᱨᱮ ᱦᱮᱡ ᱞᱮᱱᱟ ᱢᱮᱱᱛᱮ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱡᱤᱥᱩ ᱢᱟᱥᱤᱭᱟᱜ ᱡᱚᱱᱚᱢ ᱯᱚᱨᱚᱵᱽ ᱫᱚ ᱟᱵᱚ ᱫᱚ ᱪᱮᱫ ᱮ ᱪᱮᱫ ᱦᱚᱪᱚ ᱵᱚᱱ ᱠᱟᱱᱟ, ᱪᱮᱫ ᱮ ᱫᱤᱥᱟᱹ ᱦᱚᱪᱚ ᱵᱚᱱ ᱠᱟᱱᱟ, ᱚᱱᱟ ᱨᱮᱭᱟᱜ ᱠᱟᱛᱷᱟ ᱢᱤᱫ ᱵᱟᱨ ᱛᱮᱦᱮᱧ ᱫᱚᱵᱚᱱ ᱟᱸᱡᱚᱢᱟ᱾ ᱵᱟᱭᱵᱮᱞ ᱨᱮ ᱟᱭᱢᱟ ᱫᱚᱵᱚᱱ ᱯᱟᱲᱦᱟᱣ ᱠᱟᱜ, ᱚᱠᱟᱴᱟᱜ ᱱᱚᱵᱤ ᱠᱟᱛᱷᱟ ᱦᱚᱛᱮᱛᱮ ᱨᱚᱲ ᱞᱮ, ᱡᱮᱥᱟᱭ ᱱᱚᱵᱤ ᱦᱚᱛᱮᱛᱮ, ᱚᱱᱟ ᱨᱮᱭᱟᱜ 9 ᱦᱟᱹᱴᱤᱧ 6 ᱠᱟᱹᱞᱤ ᱨᱮ, ᱮᱱᱛᱮ ᱢᱤᱫᱴᱮᱡ ᱜᱤᱫᱽᱨᱟᱹ ᱵᱚᱱ ᱧᱟᱢ ᱟᱠᱟᱫᱮᱭᱟ, ᱢᱤᱫᱴᱮᱡ ᱠᱚᱲᱟ ᱜᱤᱫᱽᱨᱟᱹ ᱵᱚᱱ ᱧᱟᱢ ᱟᱠᱟᱫᱮᱭᱟ, ᱟᱨ ᱩᱱᱤᱭᱟᱜ ᱢᱟᱹᱞᱤᱠ ᱫᱚ ᱩᱱᱤᱭᱟᱜ ᱛᱟᱹᱨᱤᱢ ᱨᱮ ᱛᱟᱦᱮᱱᱟ᱾ ᱩᱱᱤᱭᱟᱜ ᱧᱩᱛᱩᱢ ᱫᱚ ᱦᱟᱦᱟᱲᱟ, ᱥᱚᱥᱚᱞᱟᱦᱤ, ᱡᱚᱨᱟᱱ ᱤᱥᱥᱚᱨ ᱟᱨ ᱡᱟᱭᱡᱩᱜᱽ ᱨᱮᱱ ᱵᱟᱵᱟ᱾ ᱯᱨᱚᱵᱷᱩ ᱫᱚ ᱛᱤᱥ ᱦᱚᱸ ᱵᱟᱭ ᱢᱮᱱ ᱠᱮᱫᱟ, ᱟᱡ ᱨᱮᱱ ᱦᱚᱲ ᱠᱚ ᱨᱮᱸᱜᱮᱡ ᱛᱮᱠᱚ ᱛᱟᱦᱮᱸ᱾ ᱯᱨᱚᱵᱷᱩ ᱫᱚ ᱛᱤᱥ ᱦᱚᱸ ᱵᱟᱭ ᱢᱮᱱ ᱠᱮᱫᱟ, ᱟᱡ ᱨᱮᱱ ᱦᱚᱲ ᱠᱚ ᱢᱚᱡᱽ ᱫᱚ ᱵᱟᱠᱚ ᱦᱚᱨᱚᱜ ᱵᱟᱸᱫᱮ ᱡᱟᱹᱨᱩᱲᱟ ᱢᱮᱱᱛᱮ᱾ ᱤᱥᱥᱚᱨ ᱫᱚ ᱛᱤᱥ ᱦᱚᱸ ᱵᱟᱭ ᱢᱮᱱ ᱠᱮᱫᱟ, ᱟᱡ ᱨᱮᱱ ᱦᱚᱲ ᱠᱚ ᱴᱟᱠᱟ ᱯᱚᱭᱥᱟ ᱵᱟᱝ ᱡᱟᱹᱨᱩᱲ ᱠᱟᱱᱟ ᱢᱮᱱᱛᱮ᱾ ᱤᱥᱥᱚᱨ ᱫᱚ ᱱᱚᱣᱟ ᱜᱮ ᱢᱮᱱ ᱠᱮᱫᱟ, ᱤᱧ ᱨᱮ ᱯᱟᱹᱛᱭᱟᱹᱣ ᱢᱮ, ᱠᱚᱭ ᱢᱮ᱾ ᱯᱚᱛᱨᱚᱥ ᱢᱮᱱ ᱠᱮᱫᱟ, "ᱡᱤᱥᱩ ᱢᱟᱥᱤ, ᱟᱢ ᱫᱚ ᱫᱟᱜ ᱪᱮᱛᱟᱱ ᱨᱮ ᱛᱟᱲᱟᱢ ᱠᱮᱫᱟ, ᱤᱧ ᱦᱚᱸ ᱛᱷᱚᱲᱟ ᱜᱟᱱ ᱚᱱᱟ ᱫᱟᱲᱮ ᱮᱢᱟᱹᱧ ᱢᱮ ᱥᱮ᱾" ᱟᱵᱚ ᱛᱮ ᱡᱟᱦᱟᱸ ᱛᱤᱥ ᱵᱚᱱ ᱨᱚᱲ ᱫᱟᱲᱮᱭᱟᱜ ᱠᱟᱱᱟ? ᱯᱨᱚᱵᱷᱩ, ᱩᱱᱠᱩ ᱞᱟᱹᱜᱤᱫ ᱱᱤᱱᱟᱹᱜ ᱵᱷᱚᱨ ᱟᱢ ᱮᱢ ᱠᱮᱫ ᱠᱚᱣᱟ, ᱤᱧ ᱞᱟᱹᱜᱤᱫ ᱵᱟᱢ ᱮᱢᱟᱹᱧ ᱠᱟᱱᱟ? ᱟᱨ ᱩᱱᱠᱩ ᱫᱚᱠᱚ ᱠᱤᱥᱟᱹᱬ ᱜᱮᱭᱟ ᱠᱚ, ᱟᱞᱮ ᱨᱮᱸᱜᱮᱡ ᱜᱮᱭᱟ᱾ ᱵᱟᱝ, ᱟᱞᱚᱢ ᱨᱚᱲᱟ, ᱨᱮᱸᱜᱮᱡ ᱩᱛᱟᱹᱨᱟ ᱤᱧ ᱞᱟᱹᱭ ᱟᱯᱮ ᱠᱟᱱᱟ᱾ ᱛᱟᱦᱮᱱ ᱨᱮᱦᱚᱸ ᱵᱟᱝ ᱛᱟᱦᱮᱱ ᱨᱮᱦᱚᱸ ᱢᱮᱱᱟᱜ ᱜᱮᱭᱟ ᱛᱤᱧ, ᱢᱮᱱᱟᱜ ᱜᱮᱭᱟ ᱜᱮ ᱨᱚᱲ ᱢᱮ᱾ ᱢᱤᱫᱴᱮᱡ ᱠᱟᱛᱷᱟ ᱤᱧ ᱥᱟᱹᱨᱤ ᱜᱮ ᱨᱚᱲ ᱮᱫᱟ᱾ ᱢᱤᱫᱴᱮᱡ ᱚᱲᱟᱜ ᱨᱮ ᱢᱤᱫᱴᱮᱡ ᱜᱚᱜᱚ ᱦᱚᱲ ᱢᱮᱱᱟᱭᱟ᱾ ᱛᱚᱵᱮ ᱯᱮᱲᱟ ᱦᱚᱲ ᱠᱚᱠᱚ ᱦᱮᱡ ᱱᱟᱠᱚ᱾ ᱯᱮᱲᱟ ᱦᱚᱲ ᱦᱮᱡ ᱠᱟᱛᱮ ᱜᱮ ᱩᱱᱤ ᱵᱟᱵᱟ ᱦᱚᱲ ᱫᱚ ᱦᱮᱡ ᱛᱚᱨᱟ ᱜᱮ ᱧᱮᱞ ᱠᱮᱫᱟ, ᱯᱮᱲᱟ ᱦᱚᱲ ᱦᱮᱡ ᱠᱟᱱᱟ, ᱪᱮᱫ ᱦᱚᱸ ᱵᱟᱹᱱᱩᱜ ᱛᱟᱞᱮᱭᱟ᱾ ᱛᱚᱵᱮ ᱟᱡ ᱨᱮᱱ ᱵᱟᱹᱦᱩ ᱴᱷᱮᱱ ᱪᱟᱞᱟᱣ ᱠᱟᱛᱮ ᱠᱩᱞᱤᱭᱮᱫᱮ ᱠᱟᱱᱟ, "ᱦᱮᱸᱫᱟ ᱵᱟᱹᱵᱩ, ᱯᱮᱲᱟ ᱦᱚᱲ ᱦᱮᱡ ᱠᱟᱱᱟ, ᱡᱟᱦᱟᱱᱟᱜ ᱠᱚ ᱢᱮᱱᱟᱜᱼᱟ ᱥᱮ ᱵᱟᱝ ᱡᱚᱢ ᱨᱮᱭᱟᱜ ᱠᱚ?" ᱩᱱᱤ ᱵᱟᱹᱦᱩ ᱦᱚᱸ ᱵᱟᱲᱟᱭ ᱜᱮᱭᱟ ᱪᱮᱫ ᱦᱚᱸ ᱵᱟᱹᱱᱩᱜ ᱛᱟᱭᱟ᱾ ᱢᱮᱱᱫᱟ, ᱪᱮᱫ ᱢᱮᱱᱫᱟ? "ᱟᱞᱚᱢ ᱵᱷᱟᱵᱽᱱᱟ, ᱢᱮᱱᱟᱜ ᱜᱮᱭᱟ᱾" ᱪᱮᱫ ᱢᱮᱱᱫᱟ ᱩᱱᱤ ᱫᱚ? ᱢᱮᱱᱟᱜ ᱜᱮᱭᱟ᱾ ᱢᱮᱱᱟᱜ ᱜᱮᱭᱟ᱾ ᱯᱟᱥᱮ ᱩᱱᱠᱩ ᱫᱚᱠᱚ ᱦᱟᱹᱠᱩ ᱠᱚ ᱩᱛᱩ ᱞᱮᱫᱟ᱾ ᱢᱮᱛᱟᱜ ᱢᱮ ᱞᱟᱦᱟ ᱦᱤᱞᱳᱜ ᱥᱮᱛᱟᱜ ᱨᱮ, ᱢᱚᱛᱞᱚᱵ ᱦᱚᱞᱟᱱᱟᱜ ᱠᱟᱛᱷᱟ, ᱦᱟᱹᱠᱩ ᱠᱚ ᱤᱥᱤᱱ ᱵᱟᱲᱟ ᱠᱮᱫᱟ, ᱢᱤᱫ ᱵᱟᱨ ᱠᱩᱴᱤ ᱯᱟᱥᱮ ᱥᱟᱨᱮᱡ ᱠᱟᱱᱟ᱾ ᱦᱮᱸ, ᱟᱨ ᱯᱮᱲᱟ ᱦᱚᱲ ᱠᱚ ᱦᱮᱡ ᱮᱱᱟ᱾ ᱟᱨ ᱩᱱᱤ ᱢᱟ ᱧᱮᱞ ᱠᱮᱫᱮ ᱠᱤ ᱢᱤᱫ ᱦᱚᱲ ᱜᱮ ᱥᱮᱴᱮᱨ ᱠᱟᱱᱟ, ᱧᱮᱞ ᱠᱷᱟᱡ ᱢᱟ ᱯᱩᱱ ᱦᱚᱲ ᱠᱚ ᱦᱮᱡ ᱠᱟᱱᱟ᱾ ᱢᱮᱱᱠᱷᱟᱱ ᱜᱚᱜᱚ ᱪᱮᱫ ᱢᱮᱱᱫᱟ, ᱵᱟᱹᱦᱩ ᱫᱚ ᱪᱮᱫ ᱢᱮᱱᱫᱟ? ᱢᱮᱱᱟᱜ ᱜᱮᱭᱟ ᱥᱮ, ᱟᱞᱚᱢ ᱵᱷᱟᱵᱽᱱᱟ᱾ ᱮ, ᱧᱮᱞ ᱢᱮᱥᱮ, ᱧᱮᱞ ᱢᱮᱥᱮ᱾ ᱟᱞᱚᱢ ᱵᱷᱟᱵᱽᱱᱟ ᱥᱮ, ᱟᱹᱜᱩ ᱠᱚ᱾ ᱟᱹᱜᱩᱭᱮᱱᱟ᱾ ᱛᱚᱵᱮ ᱪᱮᱫ ᱵᱚᱱ ᱡᱚᱢ ᱦᱚᱪᱚ ᱠᱚᱣᱟ? ᱡᱟᱦᱟᱱᱟᱜ ᱜᱮ ᱢᱮᱱᱟᱜ ᱠᱚ ᱡᱚᱢ ᱦᱚᱪᱚ ᱠᱚᱣᱟ᱾ ᱟᱨ ᱵᱟᱯᱮ ᱯᱟᱹᱛᱭᱟᱹᱜᱼᱟ, ᱤᱥᱟᱹᱭ ᱜᱷᱟᱨᱚᱸᱡᱽ ᱨᱮᱱ ᱵᱟᱹᱦᱩ ᱠᱩᱲᱤ ᱠᱟᱱᱟ, ᱟᱭᱟᱜ ᱯᱟᱹᱛᱭᱟᱹᱣ ᱟᱹᱰᱤ ᱠᱮᱴᱮᱡ᱾ ᱧᱮᱞ ᱠᱷᱟᱡ ᱢᱟ ᱦᱟᱹᱴᱤᱧ ᱚᱠᱛᱚ ᱨᱮᱜᱮ ᱧᱮᱞ ᱮᱫᱟ, ᱚᱠᱟᱴᱟᱜ ᱵᱟᱨ ᱠᱩᱴᱤ ᱦᱟᱹᱠᱩ ᱨᱮᱫᱚ ᱱᱤᱛᱚᱜ ᱫᱚ 15-20 ᱴᱤ ᱢᱮᱱᱟᱜᱼᱟ᱾ ᱚᱱᱟ ᱠᱟᱱᱟ ᱦᱟᱦᱟᱲᱟ ᱫᱚ᱾ ᱦᱟᱞᱮᱞᱩᱭᱟ᱾ ᱦᱟᱞᱮᱞᱩᱭᱟ᱾ ᱚᱠᱟ ᱚᱠᱟ ᱵᱚᱱ ᱵᱚᱛᱚᱨᱟ, ᱵᱟᱹᱱᱩᱜ ᱛᱟᱞᱮᱭᱟ, ᱪᱮᱫ ᱞᱮ ᱡᱚᱢ ᱦᱚᱪᱚ ᱠᱚᱣᱟ, ᱵᱟᱹᱱᱩᱜ ᱛᱟᱞᱮᱭᱟ, ᱪᱮᱫ ᱠᱚᱞᱮ ᱱᱚᱝᱠᱟ ᱠᱚᱣᱟ, ᱪᱮᱫ ᱞᱮ ᱪᱤᱠᱟ, ᱪᱮᱫ ᱞᱮ ᱵᱟᱲᱟ ᱫᱤᱱ ᱞᱮ ᱢᱟᱱᱟᱣᱟ, ᱟᱞᱚᱢ ᱵᱚᱛᱚᱨᱟ᱾ ᱪᱮᱫᱟᱜ ᱤᱥᱚᱨ ᱵᱟᱵᱟ ᱱᱚᱣᱟ ᱫᱷᱟᱹᱨᱛᱤ ᱛᱮ ᱦᱮᱡ ᱮᱱᱟ ᱟᱵᱚ ᱥᱟᱱᱟᱢ ᱠᱚ ᱵᱟᱧᱪᱟᱣ ᱵᱚᱱ ᱞᱟᱹᱜᱤᱫ ᱟᱨ ᱟᱵᱚᱣᱟᱜ ᱡᱤᱭᱚᱱ ᱨᱮ ᱢᱤᱫᱴᱮᱡ ᱢᱟᱨᱟᱝ ᱟᱜ ᱠᱟᱹᱢᱤ ᱞᱟᱹᱜᱤᱫ᱾ ᱟᱨ ᱛᱚᱵᱮ ᱠᱤᱪᱷᱩ ᱱᱤᱝᱠᱟ ᱞᱮᱠᱟ ᱯᱨᱳᱜᱨᱟᱢ ᱠᱚᱫᱚ ᱱᱤᱛᱚᱜ ᱢᱟᱱᱟᱣ ᱩᱛᱟᱹᱨ ᱦᱩᱭᱱᱟ, ᱟᱨ ᱢᱟᱱᱟᱣ ᱠᱟᱛᱮ ᱱᱤᱛᱚᱜ ᱪᱷᱟᱹᱫᱽ ᱨᱮ ᱦᱤᱱᱟᱹᱧᱟ᱾ ᱟᱨ ᱱᱚᱰᱮ ᱠᱷᱚᱱ ᱢᱟᱱᱮ ᱪᱮᱫ ᱞᱮᱠᱟ ᱢᱟᱱᱟᱣ ᱠᱮᱫᱟ ᱚᱱᱟ ᱠᱚ ᱠᱤᱪᱷᱩᱧ ᱩᱫᱩᱜ ᱯᱮᱭᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱟᱨ ᱱᱚᱛᱮ ᱨᱮᱫᱚ ᱱᱟᱦᱟᱜ ᱚᱱᱟ ᱛᱟᱢᱵᱩ ᱠᱟᱱᱟ, ᱟᱨ ᱱᱤᱭᱟᱹ ᱫᱚᱠᱚ ᱯᱮᱱᱰᱮᱞ ᱠᱟᱜ ᱛᱟᱦᱮᱸ ᱠᱟᱱᱟ, ᱱᱚᱣᱟ ᱞᱟᱛᱟᱨ ᱨᱮ ᱢᱟᱱᱟᱣ ᱫᱚ ᱦᱩᱭᱱᱟ᱾ ᱟᱨ ᱱᱚᱛᱮ ᱨᱮ ᱢᱤᱫᱴᱮᱡ ᱤᱯᱤᱞ ᱠᱚ ᱞᱟᱜᱟᱣ ᱠᱟᱫᱮᱭᱟ ᱪᱚᱴ ᱱᱟᱠᱷᱟ ᱨᱮ, ᱟᱨ ᱱᱚᱰᱮ ᱯᱮ ᱧᱮᱞ ᱫᱟᱲᱮᱭᱟᱜ ᱠᱟᱱᱟ ᱯᱩᱨᱟᱹ ᱴᱚᱯ ᱨᱮ ᱱᱚᱣᱟ ᱤᱯᱤᱞ ᱜᱮᱠᱚ ᱞᱟᱜᱟᱣ ᱠᱟᱫᱮᱭᱟ᱾ ᱟᱨ ᱱᱚᱝᱠᱟ ᱞᱮᱠᱟ ᱮᱨᱤᱭᱟ ᱨᱮ ᱢᱟᱱᱮ ᱡᱤᱞᱤᱧ ᱠᱷᱚᱱ ᱜᱮ ᱢᱟᱱᱮ ᱞᱟᱭᱴᱤᱝᱚᱜ ᱠᱟᱱ ᱛᱟᱦᱮᱸ ᱠᱟᱱᱟ, ᱟᱨ ᱯᱩᱨᱟᱹ ᱱᱚᱰᱮ ᱞᱟᱭᱤᱴ ᱥᱤᱥᱴᱮᱢ ᱱᱚᱰᱮ ᱛᱟᱦᱮᱸ ᱠᱟᱱᱟ᱾ ᱟᱨ ᱱᱚᱝᱠᱟ ᱞᱮᱠᱟ ᱠᱤᱪᱷᱩ ᱠᱚ ᱵᱮᱱᱟᱣ ᱵᱟᱲᱟ ᱟᱠᱟᱫ ᱛᱟᱦᱮᱸ ᱠᱟᱱᱟ᱾ ᱟᱨ ᱱᱤᱭᱟᱹ ᱫᱷᱟᱣ ᱯᱨᱳᱜᱨᱟᱢ ᱠᱤᱪᱷᱩ ᱱᱚᱝᱠᱟ ᱞᱮᱠᱟ ᱦᱩᱭᱱᱟ, ᱟᱹᱰᱤ ᱜᱮ ᱥᱮᱞᱤᱵᱨᱮᱴ ᱦᱩᱭᱱᱟ, ᱯᱩᱨᱟᱹ ᱧᱤᱫᱟᱹ ᱫᱚ ᱯᱩᱨᱟᱹ ᱰᱟᱱᱥ ᱦᱩᱭᱱᱟ᱾ ᱟᱨ ᱟᱹᱰᱤ ᱜᱮ ᱨᱟᱹᱥᱠᱟᱹ ᱞᱮ ᱵᱩᱡᱷᱟᱹᱣ ᱠᱮᱫᱟ ᱱᱚᱰᱮ ᱢᱟᱱᱟᱣ ᱠᱟᱛᱮ᱾ ᱟᱨ ᱱᱤᱛᱚᱜ ᱠᱤᱪᱷᱩ ᱮᱨᱤᱭᱟ ᱠᱚ ᱟᱯᱮᱧ ᱩᱫᱩᱜ ᱯᱮᱭᱟ᱾ ᱟᱨ ᱥᱮᱱᱚᱜ ᱞᱟᱹᱜᱤᱫ ᱞᱮ ᱱᱚᱣᱟ ᱡᱟᱦᱟᱸ ᱳᱭᱮᱥᱴ ᱵᱮᱝᱜᱚᱞ ᱪᱷᱮᱛᱨᱚ ᱨᱮ ᱡᱟᱦᱟᱸ ᱨᱮᱞᱮ ᱦᱮᱡ ᱠᱟᱱᱟ ᱠᱨᱤᱥᱢᱟᱥ ᱢᱟᱱᱟᱣ ᱵᱟᱠᱷᱨᱟ, ᱱᱚᱰᱮ ᱠᱷᱚᱱ ᱫᱚ ᱢᱟᱱᱮ ᱱᱚᱣᱟ ᱫᱚ ᱟᱹᱰᱤ ᱡᱟᱦᱟᱸ ᱠᱚᱭᱞᱟ ᱠᱟᱱᱟ, ᱚᱱᱟ ᱮᱨᱤᱭᱟ ᱨᱮ ᱟᱞᱮ ᱦᱮᱱᱟᱜ ᱞᱮᱭᱟ᱾ ᱟᱫᱚ ᱚᱱᱟ ᱠᱚᱦᱚᱸ ᱟᱯᱮ ᱠᱤᱪᱷᱩ ᱵᱷᱤᱰᱤᱭᱳ ᱨᱮᱧ ᱩᱫᱩᱜ ᱯᱮᱭᱟ᱾ ᱟᱨ ᱱᱚᱛᱮᱱᱟᱜ ᱢᱤᱫ ᱥᱚᱲᱚᱠ ᱠᱚ ᱪᱮᱫ ᱞᱮᱠᱟ ᱫᱷᱩᱲᱤ ᱛᱮ ᱢᱟᱱᱮ ᱵᱷᱩᱛ ᱪᱟᱵᱟᱣ ᱠᱟᱱᱟ, ᱢᱟᱱᱮ ᱵᱟᱝ ᱵᱩᱡᱷᱟᱹᱜ ᱠᱟᱱᱟ᱾ ᱟᱫᱚ ᱚᱱᱟ ᱠᱚᱦᱚᱸ ᱟᱯᱮᱧ ᱩᱫᱩᱜ ᱯᱮᱭᱟ ᱵᱷᱤᱰᱤᱭᱳ ᱨᱮ᱾ ᱟᱨ ᱥᱟᱠᱟᱢ ᱠᱚᱦᱚᱸ ᱢᱟᱱᱮ ᱡᱟᱦᱟᱸ ᱦᱟᱨᱤᱭᱟᱞᱤ ᱛᱟᱦᱮᱸ ᱫᱚᱨᱠᱟᱨ, ᱚᱱᱟ ᱦᱟᱨᱤᱭᱟᱞᱤ ᱵᱟᱹᱱᱩᱜᱼᱟ, ᱢᱟᱱᱮ ᱯᱩᱨᱟᱹ ᱫᱷᱩᱲᱤ ᱛᱮ ᱯᱮᱨᱮᱡ ᱪᱟᱵᱟᱣ ᱠᱟᱱᱟ᱾ ᱟᱫᱚ ᱚᱱᱟ ᱠᱚᱦᱚᱸ ᱵᱚᱱ ᱧᱮᱞᱟ, ᱢᱤᱢᱤᱫ ᱫᱟᱨᱮ ᱠᱚ ᱚᱱᱠᱟ ᱦᱮᱱᱟᱜᱼᱟ, ᱡᱟᱦᱟᱸ ᱫᱚ ᱢᱟᱱᱮ ᱥᱟᱯᱷᱟ ᱥᱩᱛᱨᱟᱹ ᱫᱚ ᱵᱟᱹᱱᱩᱜᱼᱟ᱾ ᱟᱫᱚ ᱚᱱᱟ ᱠᱚᱦᱚᱸ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱱᱤᱛᱚᱜ ᱟᱞᱮ ᱞᱮ ᱥᱮᱱᱚᱜ ᱞᱟᱹᱜᱤᱫ ᱡᱟᱦᱟᱸ ᱴᱷᱮᱱ ᱢᱟᱱᱮ ᱱᱚᱣᱟ ᱠᱚᱭᱞᱟ ᱩᱰᱩᱠ ᱠᱟᱛᱮ ᱢᱟᱱᱮ ᱡᱟᱦᱟᱸ ᱵᱟᱪᱟ ᱦᱩᱣᱟ ᱤᱭᱟᱹ ᱛᱟᱦᱮᱱ ᱠᱟᱱ, ᱚᱱᱟᱛᱮ ᱢᱟᱱᱮ ᱠᱚ ᱰᱷᱩᱭ ᱟᱠᱟᱫ᱾ ᱟᱫᱚ ᱚᱸᱰᱮ ᱞᱮ ᱥᱮᱱᱚᱜ ᱞᱟᱹᱜᱤᱫ ᱱᱤᱛᱚᱜ᱾ ᱟᱨ ᱦᱟᱱᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱚᱸᱰᱮ ᱵᱩᱨᱩ ᱴᱟᱭᱤᱯ ᱨᱮᱱᱟᱜ ᱧᱮᱞᱚᱜ ᱠᱟᱱᱟ, ᱢᱟᱱᱮ ᱚᱱᱟ ᱫᱚ ᱠᱚᱭᱞᱟ ᱡᱟᱦᱟᱸ ᱣᱮᱥᱴ ᱵᱟᱞᱟ ᱠᱟᱱᱟ, ᱚᱱᱟ ᱜᱤᱰᱤ ᱜᱤᱰᱤ ᱛᱮᱠᱚ ᱰᱷᱩᱭ ᱠᱟᱫᱟ ᱢᱟᱱᱮ᱾ ᱟᱨ ᱠᱤᱪᱷᱩ ᱚᱱᱠᱟᱛᱮ ᱟᱹᱰᱤ ᱞᱟᱹᱴᱩ ᱮᱨᱤᱭᱟ ᱛᱮ ᱢᱟᱱᱮ ᱚᱱᱟ ᱫᱚ ᱦᱮᱱᱟᱜᱼᱟ ᱦᱟᱱᱛᱮ ᱦᱟᱹᱵᱤᱡ᱾ ᱟᱨ ᱚᱱᱟ ᱚᱸᱰᱮ ᱜᱮ ᱱᱤᱛᱚᱜ ᱟᱞᱮ ᱥᱮᱱᱚᱜ ᱞᱮ ᱢᱮᱱᱮᱫ ᱠᱟᱱᱟ᱾ ᱟᱨ ᱴᱷᱤᱠ ᱜᱮᱭᱟ ᱛᱚᱵᱮ, ᱠᱤᱪᱷᱩ ᱱᱤᱛᱚᱜ ᱥᱮᱱ ᱩᱛᱟᱹᱨ ᱦᱩᱭᱩᱜᱼᱟ ᱚᱸᱰᱮ ᱜᱮ᱾ ᱟᱨ ᱛᱮᱦᱮᱧᱟᱜ ᱵᱷᱤᱰᱤᱭᱳ ᱨᱮ ᱟᱯᱮ ᱠᱚᱱᱴᱤᱱᱤᱭᱩ ᱡᱚᱲᱟᱣ ᱛᱟᱦᱮᱱ ᱛᱟᱵᱚᱱ ᱯᱮ᱾ ᱟᱨ ᱵᱮᱥᱤ ᱵᱟᱵᱚᱱ ᱵᱤᱞᱚᱢᱟ, ᱟᱨ ᱛᱮᱦᱮᱧᱟᱜ ᱵᱷᱤᱰᱤᱭᱳ ᱫᱚ ᱫᱮᱞᱟ ᱵᱚᱱ ᱮᱛᱚᱦᱚᱵ ᱞᱮᱜᱮ ᱟᱨᱦᱚᱸ ᱱᱚᱸᱰᱮ ᱠᱷᱚᱱ᱾ ᱟᱨ ᱛᱮᱦᱮᱧ ᱫᱚ ᱱᱟᱦᱟᱜ ᱫᱚᱥᱟᱨ ᱫᱤᱱ ᱠᱟᱱᱟ ᱱᱚᱸᱰᱮ ᱟᱞᱮᱭᱟᱜ᱾ ᱟᱨ ᱵᱚᱱ ᱥᱮᱱ ᱞᱮᱱ ᱜᱮ, ᱟᱨ ᱠᱤᱪᱷᱩ ᱤᱧ ᱥᱟᱶᱛᱮ ᱡᱚᱲᱟᱣ ᱦᱮᱱᱟᱭᱟ᱾ ᱟᱨ ᱧᱩᱛᱩᱢ ᱞᱟᱹᱭ ᱜᱚᱫ ᱛᱟᱞᱟᱝ ᱢᱮ᱾ ᱥᱩᱨᱚᱡᱽ ᱵᱮ, ᱥᱩᱨᱚᱡᱽ᱾ ᱥᱩᱨᱚᱡᱽ᱾ ᱢᱟᱹᱡᱷᱤ᱾ ᱥᱩᱨᱚᱡᱽ? ᱢᱟᱹᱡᱷᱤ᱾ ᱢᱟᱹᱡᱷᱤ᱾ ᱟᱨ ᱛᱚᱵᱮ ᱪᱮᱫ ᱞᱮᱠᱟ ᱦᱮᱱᱟᱢ ᱛᱟᱞᱟᱝᱟ? ᱦᱮᱸ, ᱴᱷᱤᱠ ᱜᱮ᱾ ᱟᱨ ᱛᱚ ᱠᱨᱤᱥᱢᱟᱥ ᱨᱮ ᱢᱟᱱᱮ ᱪᱮᱫ ᱞᱮᱠᱟᱢ ᱵᱩᱡᱷᱟᱹᱜ ᱠᱟᱱᱟ ᱱᱚᱸᱰᱮ ᱦᱮᱡ ᱠᱟᱛᱮ? ᱢᱚᱡᱽ ᱜᱮ, ᱦᱮᱡ ᱠᱟᱛᱮ ᱢᱚᱡᱽ ᱜᱮ ᱵᱩᱡᱽ ᱮᱱᱟ, ᱮᱱᱴᱟᱨᱴᱮᱱᱢᱮᱱᱴ ᱟᱹᱰᱤ ᱢᱚᱡᱽ ᱦᱩᱭᱱᱟ᱾ ᱦᱮᱸ, ᱟᱨ ᱛᱚᱵᱮ ᱯᱨᱳᱜᱨᱟᱢ ᱢᱟᱵᱚᱱ ᱢᱟᱱᱟᱣ ᱠᱮᱫ ᱱᱤᱛᱚᱜ ᱢᱟ, ᱦᱮᱸ᱾ ᱟᱨ ᱱᱚᱸᱰᱮ ᱠᱷᱚᱱ ᱵᱚᱱ ᱟᱯᱟᱱ ᱟᱹᱯᱤᱱᱚᱜᱼᱟ᱾ ᱟᱫᱚ ᱦᱮᱸ, ᱪᱮᱫ ᱮᱢ ᱞᱟᱥᱴ ᱨᱮ ᱚᱰᱤᱭᱮᱱᱥ ᱪᱮᱫ ᱮᱢ ᱢᱮᱛᱟ ᱠᱚᱣᱟ ᱤᱧ ᱨᱮᱱ, ᱢᱟᱥᱮ ᱞᱟᱹᱭ ᱜᱚᱫ ᱛᱟᱞᱟᱝ ᱢᱮ᱾ क्या बोलेंगे? कुछ बोल दो। क्या ही बोले? बहुत खुश है ना? हाँ, बहुत खुश है। आज का दिन में बहुत खुश लग रहा है। तो अभी हम लोग जहाँ जाने का प्लानिंग कर रहे हैं, वहाँ जाएंगे। ᱟᱨ ᱚᱸᱰᱮ ᱱᱤᱛᱚᱜ ᱥᱮᱱ ᱩᱛᱟᱹᱨ ᱦᱩᱭᱩᱜᱼᱟ᱾ ᱟᱨ ᱟᱯᱮ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱡᱚᱲᱟᱣ ᱛᱟᱦᱮᱱ ᱛᱟᱵᱚᱱ ᱯᱮ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱠᱚᱵᱚᱱ ᱮᱛᱚᱦᱚᱵ ᱞᱮᱜᱮ᱾ ᱢᱟ ᱛᱚᱵᱮ ᱫᱷᱚᱱᱤ, ᱞᱟᱹᱭ ᱛᱟᱞᱟᱝ ᱢᱮ, ᱪᱮᱫ ᱞᱮᱠᱟ ᱦᱮᱱᱟᱢ ᱛᱟᱞᱟᱝᱟ? हम ठीक है, अभी घर जा रहे हैं, बहुत अच्छा प्रोग्राम हुआ था। Dhoni, how are you? ᱦᱮᱸ? ᱛᱷᱚᱲᱟ ᱠᱷᱩᱥᱤ ᱛᱮᱵᱚ, ᱨᱟᱹᱥᱠᱟᱹ ᱛᱮᱵᱚ ᱥᱮᱨᱮᱧᱟ᱾ कैसे फीलिंग यू यहाँ पे? ठंडा से अच्छा नहीं लगा। ᱟᱨ ᱱᱚᱰᱮ ᱯᱮ ᱧᱮᱞ ᱫᱟᱲᱮᱭᱟᱜ ᱠᱟᱱᱟ, ᱠᱤᱪᱷᱩ ᱦᱟᱹᱲᱩ ᱱᱚᱰᱮ ᱦᱮᱡ ᱪᱩᱠᱟᱹᱣ ᱠᱟᱱᱟ ᱚᱲᱟᱜ ᱥᱩᱨ ᱛᱮ, ᱟᱨ ᱱᱚᱰᱮ ᱟᱨ ᱢᱤᱫᱴᱮᱱ ᱱᱚᱣᱟ ᱯᱟᱥᱴᱟ ᱨᱮᱦᱚᱸ ᱦᱮᱱᱟᱭᱟ ᱱᱚᱰᱮ᱾ ᱟᱨ ᱠᱤᱪᱷᱩ ᱱᱚᱣᱟ ᱠᱚᱨᱮ ᱯᱮᱲᱟ ᱠᱚᱫᱚ ᱦᱮᱱᱟᱜ ᱠᱚᱣᱟ, ᱵᱤᱥᱣᱟᱥᱤ ᱠᱚᱫᱚ, ᱟᱨ ᱱᱤᱝᱠᱟ ᱞᱮᱠᱟ ᱮᱨᱤᱭᱟ ᱨᱮ ᱱᱤᱛᱚᱜ ᱫᱟᱠᱟ ᱠᱚ ᱡᱚᱢ ᱩᱛᱟᱹᱨ ᱫᱟᱠᱚ, ᱟᱨ ᱤᱥᱠᱮ ᱵᱟᱫ ᱱᱚᱰᱮ ᱡᱚᱢ ᱵᱟᱲᱟ ᱠᱟᱛᱮ ᱯᱷᱤᱨ ᱟᱯᱟᱱ ᱟᱹᱯᱤᱱ ᱦᱩᱭᱩᱜᱼᱟ᱾ ᱟᱫᱚ ᱱᱤᱭᱟᱹ ᱠᱚ ᱠᱤᱪᱷᱩ ᱩᱫᱩᱜ ᱧᱚᱜ ᱟᱯᱮᱭᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱢᱮᱨᱤ ᱠᱨᱤᱥᱢᱟᱥ ᱨᱮᱱᱟᱜ ᱯᱳᱥᱴᱟᱨ ᱛᱟᱦᱮᱸ ᱠᱟᱱᱟ, ᱤᱥᱠᱮ ᱵᱟᱫ ᱥᱟᱱᱴᱟ ᱠᱞᱚᱡᱽ ᱞᱟᱛᱟᱨ ᱨᱮ ᱛᱟᱦᱮᱸ ᱠᱟᱱᱟ, ᱟᱨ ᱱᱚᱝᱠᱟ ᱠᱚ ᱰᱮᱠᱳᱨᱮᱴ ᱠᱟᱜ ᱛᱟᱦᱮᱱᱟ᱾ ᱟᱨ ᱱᱤᱭᱟᱹ ᱞᱮᱠᱷᱟ ᱨᱮ ᱱᱚᱰᱮ ᱵᱮᱞᱩᱱ ᱠᱚ ᱞᱟᱜᱟᱣ ᱠᱟᱜ ᱛᱟᱦᱮᱱᱟ, ᱯᱷᱤᱨ ᱱᱚᱝᱠᱟ ᱡᱤᱜᱽᱢᱤᱜᱤᱭᱟᱜ ᱠᱚ ᱞᱟᱜᱟᱣ ᱠᱟᱜ ᱛᱟᱦᱮᱸ ᱠᱟᱱᱟ᱾ ᱟᱫᱚ ᱱᱤᱭᱟᱹ ᱠᱚᱜᱮ ᱥᱟᱡᱟᱣ ᱫᱚ ᱱᱤᱭᱟᱹ ᱫᱷᱚᱢ ᱫᱚ ᱱᱤᱝᱠᱟ ᱞᱮᱠᱟ ᱦᱩᱭ ᱠᱟᱱ ᱛᱟᱦᱮᱸ ᱠᱟᱱᱟ᱾ ᱟᱨ ᱠᱤᱪᱷᱩ ᱱᱤᱝᱠᱟ ᱞᱮᱠᱟ ᱮᱨᱤᱭᱟ ᱠᱟᱱᱟ᱾ ᱟᱫᱚ ᱱᱤᱭᱟᱹ ᱠᱚ ᱠᱤᱪᱷᱩ ᱟᱯᱮᱧ ᱩᱫᱩᱜ ᱧᱚᱜ ᱟᱯᱮᱭᱟ᱾ ᱟᱨ ᱴᱷᱤᱠ ᱜᱮᱭᱟ ᱛᱚᱵᱮ, ᱟᱨ ᱱᱤᱛᱚᱜ ᱵᱚᱱ ᱥᱮᱱ ᱞᱮᱱ ᱜᱮ ᱱᱚᱰᱮ ᱠᱷᱚᱱ, ᱟᱨ ᱱᱤᱭᱟᱹ ᱠᱚ ᱠᱤᱪᱷᱩ ᱟᱯᱮᱧ ᱩᱫᱩᱜ ᱛᱚᱨᱟ ᱟᱯᱮᱭᱟ᱾ ᱟᱫᱚ ᱴᱷᱤᱠ ᱜᱮᱭᱟ, ᱫᱮᱞᱟ ᱵᱚᱱ ᱥᱮᱱ ᱞᱮᱱ ᱜᱮ᱾ ᱟᱨ ᱯᱷᱟᱭᱱᱟᱞᱤ ᱛᱚᱵᱮ ᱤᱧ ᱥᱟᱶᱛᱮ ᱡᱚᱲᱟᱣ ᱪᱩᱠᱟᱹᱣ ᱠᱟᱱᱟ ᱱᱤᱛᱚᱜ ᱢᱚᱱᱫᱤᱯ, ᱟᱨ ᱫᱮᱞᱟ ᱛᱚᱵᱮ ᱩᱱᱤ ᱦᱚᱸ ᱠᱤᱪᱷᱩ ᱵᱷᱤᱰᱤᱭᱳ ᱨᱤᱧ ᱦᱟᱛᱟᱣ ᱧᱚᱜ ᱞᱟᱭ ᱛᱟᱵᱚᱱ ᱜᱮ, ᱟᱹᱰᱤ ᱫᱤᱱ ᱠᱷᱚᱱ ᱫᱮᱠᱷᱟ ᱥᱩᱱᱟ ᱵᱟᱝ ᱦᱩᱭ ᱠᱟᱱᱟ᱾ ᱟᱫᱚ ᱴᱷᱤᱠ ᱜᱮᱭᱟ, ᱫᱮᱞᱟ ᱵᱚᱱ ᱱᱩᱭ ᱥᱟᱛᱮ ᱵᱚᱱ ᱜᱟᱞᱢᱟᱨᱟᱣ ᱞᱮᱜᱮ ᱠᱤᱪᱷᱩ᱾ ᱢᱟ ᱛᱚᱵᱮ ᱢᱚᱱᱫᱤᱯ, ᱞᱟᱹᱭ ᱜᱚᱫ ᱠᱟᱜ ᱢᱮ, ᱟᱨ ᱪᱮᱫ ᱞᱮᱠᱟ ᱦᱮᱱᱟᱢ ᱛᱟᱞᱟᱝᱟ ᱛᱚᱵᱮ? ᱵᱮᱥ ᱜᱮ᱾ ᱟᱨ ᱛᱮᱦᱮᱧ ᱱᱚᱰᱮ ᱯᱨᱳᱜᱨᱟᱢ ᱠᱚᱵᱚᱱ ᱢᱟᱱᱟᱣ ᱠᱮᱫᱟ, ᱟᱨ ᱱᱚᱣᱟ ᱨᱮ ᱪᱮᱫ ᱞᱮᱠᱟᱢ ᱵᱩᱡᱷᱟᱹᱣ ᱠᱮᱫ ᱛᱟᱞᱟᱝᱟ ᱟᱢ? ᱟᱹᱰᱤ ᱵᱮᱥ᱾ ᱟᱨ ᱴᱷᱤᱠ ᱜᱮᱭᱟ, ᱚᱠᱟ ᱥᱮᱫ ᱮᱢ ᱥᱮᱱ ᱠᱟᱱ ᱛᱟᱦᱮᱱ ᱛᱚᱵᱮ? ᱢᱚᱡᱽ ᱛᱮ ᱪᱟᱞᱟᱣ ᱠᱟᱛᱮ᱾ ᱟᱨ ᱯᱩᱨᱟᱹ ᱠᱚ ᱦᱮᱭᱟᱨ ᱥᱴᱟᱭᱤᱞ ᱠᱚ ᱟᱹᱰᱤ ᱠᱷᱟᱛᱟᱨᱱᱟᱠ ᱣᱟᱞᱟ ᱞᱩᱠ ᱮᱢ ᱮᱢ ᱠᱟᱫ ᱛᱟᱞᱟᱝᱟ᱾ ᱟᱨ ᱛᱚᱵᱮ ᱴᱷᱤᱠ ᱜᱮᱭᱟ, ᱟᱨᱦᱚᱸ ᱞᱟᱝ ᱫᱮᱠᱷᱟᱜᱼᱟ ᱦᱟᱸᱜ᱾ ᱟᱨ ᱟᱹᱰᱤ ᱫᱤᱱ ᱵᱟᱫ ᱵᱟᱫ ᱞᱟᱝ ᱧᱟᱯᱟᱢᱚᱜ ᱠᱟᱱᱟ ᱛᱚ, ᱚᱱᱟ ᱦᱚᱸ ᱤᱧ ᱦᱚᱸ ᱡᱩᱫᱟᱹ ᱜᱤᱧ ᱟᱹᱭᱠᱟᱹᱣ ᱮᱫᱟ᱾ ᱟᱫᱚ ᱴᱷᱤᱠ ᱜᱮᱭᱟ, ᱟᱨᱦᱚᱸ ᱱᱤᱝᱠᱟ ᱜᱮ ᱠᱤᱪᱷᱩ ᱵᱞᱚᱜ ᱨᱤᱧ ᱩᱫᱩᱜ ᱧᱚᱜ ᱟᱯᱮᱭᱟ᱾ ᱟᱨ ᱱᱤᱛᱚᱜ ᱞᱮ ᱥᱮᱱᱚᱜ ᱠᱟᱱᱟ ᱟᱞᱮ ᱦᱚᱸ ᱫᱟᱬᱟ ᱵᱟᱲᱟᱭ᱾ ᱟᱨ ᱥᱮᱱ ᱞᱮᱱ ᱜᱮᱞᱮ, ᱟᱨ ᱴᱷᱤᱠ ᱜᱮᱭᱟ, ᱟᱨᱦᱚᱸ ᱞᱟᱝ ᱧᱟᱯᱟᱢᱚᱜᱼᱟ ᱦᱟᱸᱜ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱟᱨ ᱠᱤᱪᱷᱩ ᱫᱚ ᱱᱚᱝᱠᱟ ᱞᱮᱠᱟ ᱫᱟᱨᱮ ᱠᱚᱫᱚ ᱦᱮᱱᱟᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱟᱠᱟᱱᱟ ᱞᱩᱲᱤ ᱨᱮᱱᱟᱜ ᱫᱟᱨᱮ ᱠᱟᱱᱟ, ᱟᱨ ᱠᱤᱪᱷᱩ ᱱᱚᱣᱟ ᱯᱩᱨᱟᱹ ᱦᱮᱸᱫᱮ ᱩᱛᱟᱹᱨ ᱠᱟᱱᱟ, ᱟᱨ ᱵᱩᱡᱽ ᱵᱟᱯᱮ ᱵᱩᱡᱽ ᱫᱟᱲᱮᱭᱟᱜ ᱠᱟᱱᱟ᱾ ᱟᱨ ᱤᱥᱠᱮ ᱵᱟᱫ ᱦᱟᱱᱟ ᱪᱚᱰᱨᱟ ᱫᱟᱨᱮ ᱠᱟᱱᱟ, ᱚᱱᱟ ᱦᱚᱸ ᱢᱟᱱᱮ ᱯᱩᱨᱟᱹ ᱦᱮᱸᱫᱮ ᱩᱛᱟᱹᱨ ᱠᱟᱱᱟ, ᱟᱨ ᱠᱤᱪᱷᱩ ᱥᱚᱲᱚᱠ ᱫᱚ ᱱᱚᱝᱠᱟ ᱞᱮᱠᱟ ᱦᱮᱱᱟᱜᱼᱟ᱾ ᱟᱨ ᱧᱮᱞ ᱫᱟᱲᱮᱭᱟᱜ ᱠᱟᱱᱟ ᱯᱮ, ᱠᱤᱪᱷᱩ ᱱᱚᱝᱠᱟ ᱞᱮᱠᱟ ᱦᱮᱸᱫᱮ ᱪᱟᱵᱟᱣ ᱠᱟᱱᱟ ᱫᱟᱨᱮ ᱠᱚᱫᱚ᱾ ᱟᱨ ᱱᱚᱣᱟ ᱨᱳᱰ ᱥᱟᱭᱤᱰ ᱨᱮᱱᱟᱜ ᱱᱚᱣᱟᱴᱟᱜ ᱫᱟᱨᱮ ᱦᱮᱱᱟᱜᱼᱟ, ᱢᱟᱱᱮ ᱠᱟᱞᱟᱨ ᱜᱮ ᱪᱮᱧᱡᱽ ᱩᱛᱟᱹᱨ ᱠᱟᱱᱟ᱾ ᱡᱟᱦᱟᱸ ᱫᱟᱨᱮ ᱨᱮᱱᱟᱜ ᱠᱟᱞᱟᱨ ᱠᱟᱱᱟ ᱮᱠᱪᱩᱭᱮᱞᱤ ᱦᱟᱨᱟ ᱨᱚᱝ, ᱟᱫᱚ ᱚᱱᱟ ᱦᱟᱨᱟ ᱨᱚᱝ ᱫᱚ ᱵᱟᱹᱱᱩᱜᱼᱟ ᱱᱤᱭᱟᱹ ᱠᱚᱨᱮ ᱫᱚ, ᱯᱩᱨᱟᱹ ᱫᱷᱩᱲᱤ ᱠᱚᱛᱮ ᱢᱟᱱᱮ ᱦᱮᱸᱫᱮ ᱩᱛᱟᱹᱨ ᱠᱟᱱᱟ᱾ ᱟᱨ ᱱᱤᱛᱚᱜ ᱟᱞᱮ ᱞᱮ ᱥᱮᱱᱚᱜ ᱠᱟᱱᱟ᱾ ᱪᱷᱳᱴᱩ, ᱫᱮᱞᱟ᱾ ᱚᱠᱟᱛᱮ? ᱫᱮᱞᱟ ᱵᱚᱱ, ᱥᱮ ᱵᱟᱢ ᱪᱟᱞᱟᱜᱼᱟ? ᱚ, ᱟᱨ ᱱᱤᱛᱚᱜ ᱟᱞᱮ ᱞᱮ ᱥᱮᱱᱚᱜ ᱠᱟᱱᱟ ᱱᱚᱝᱠᱟ ᱛᱮ᱾ ᱟᱨ ᱱᱚᱣᱟ ᱱᱟᱠᱷᱟ ᱰᱟᱢᱯᱟᱨ ᱠᱚᱠᱚ ᱛᱤᱸᱜᱩ ᱵᱟᱲᱟ ᱟᱠᱟᱫᱟ, ᱟᱨ ᱦᱟᱱᱟ ᱰᱩᱝᱨᱤ ᱧᱮᱞᱚᱜ ᱠᱟᱱᱟ ᱦᱟᱱᱛᱮ ᱫᱚ, ᱚᱱᱟ ᱨᱮᱱᱟᱜ ᱠᱚ ᱤᱭᱟᱹ ᱟᱠᱟᱫᱟ᱾ ᱟᱫᱚ ᱞᱮ ᱥᱮᱱᱚᱜ ᱠᱟᱱᱟ᱾ ᱟᱨ ᱴᱷᱤᱠ ᱜᱮᱭᱟ, ᱛᱚᱵᱮ ᱥᱮᱱ ᱞᱮᱱ ᱜᱮᱞᱮ᱾ ᱱᱤᱛᱚᱜ ᱯᱮ ᱧᱮᱞ ᱫᱟᱲᱮᱭᱟᱜ ᱠᱟᱱᱟ, ᱱᱩᱭ ᱥᱮᱛᱟ ᱦᱚᱯᱚᱱ ᱟᱹᱰᱤ ᱯᱮᱭᱟᱨᱟ ᱜᱮ ᱧᱮᱞᱚᱜ ᱠᱟᱱᱟ, ᱟᱨ ᱯᱩᱨᱟᱹ ᱱᱩᱭ ᱦᱚᱸ ᱚᱱᱟ ᱠᱚᱭᱞᱟ ᱦᱤᱥᱟᱹᱵ ᱛᱮ ᱦᱮᱸᱫᱮ ᱪᱟᱵᱟᱣ ᱠᱟᱱᱟ᱾ ᱥᱟᱵ ᱤᱫᱤᱭᱮᱭᱟᱢ ᱚᱲᱟᱜ ᱥᱮᱫ? ᱚᱲᱟᱜ ᱮᱢ ᱥᱟᱵ ᱤᱫᱤᱭᱮᱭᱟ? ᱵᱟᱨᱭᱟ ᱦᱮᱱᱟᱜ ᱠᱤᱱᱟ, ᱩᱱᱤ ᱢᱤᱫᱴᱮᱡ ᱟᱨ ᱱᱩᱭ ᱢᱤᱫᱴᱮᱡ᱾ ᱚᱠᱚᱭᱴᱟᱜ ᱮᱢ ᱤᱫᱤ ᱠᱤᱱᱟ? ᱫᱮᱞᱟ, ᱫᱮᱞᱟ, ᱟᱢ ᱦᱚᱸᱞᱮ ᱵᱟᱹᱜᱤᱭᱟᱢᱟ ᱟᱨ ᱠᱷᱟᱡ᱾ ᱫᱮᱞᱟ᱾ ᱟᱨ ᱱᱩᱱᱰᱮ ᱢᱤᱫᱴᱮᱡ ᱟᱨᱦᱚᱸ ᱦᱮᱱᱟᱭ ᱥᱮᱛᱟ᱾ ᱟᱨ ᱱᱤᱛᱚᱜ ᱟᱞᱮ ᱞᱮ ᱦᱮᱡ ᱪᱩᱠᱟᱹᱣ ᱮᱱᱟ ᱡᱟᱦᱟᱸ ᱴᱷᱮᱡ ᱠᱷᱚᱱ ᱢᱟᱱᱮ ᱚᱱᱟ ᱠᱚᱭᱞᱟ ᱠᱚ ᱨᱟᱠᱟᱵ ᱮᱫᱟ, ᱚᱸᱰᱮ ᱠᱷᱚᱡ ᱠᱚᱭᱞᱟ ᱠᱚ ᱨᱟᱠᱟᱵ ᱮᱫᱟ ᱛᱚ᱾ ᱦᱮᱞᱳ᱾ ᱟᱨ ᱡᱟᱦᱟᱸ ᱴᱷᱮᱡ ᱟᱞᱮ ᱞᱮ ᱦᱮᱡ ᱮᱱᱟ, ᱡᱟᱦᱟᱸ ᱴᱷᱮᱡ ᱠᱷᱚᱱ ᱢᱟᱱᱮ ᱠᱚᱭᱞᱟ ᱠᱚ ᱨᱟᱠᱟᱵ ᱮᱫᱟ, ᱚᱸᱰᱮ ᱟᱞᱮ ᱞᱮ ᱦᱮᱡ ᱪᱩᱠᱟᱹᱣ ᱮᱱᱟ᱾ ᱟᱨ ᱠᱤᱪᱷᱩ ᱱᱚᱣᱟ ᱞᱟᱛᱟᱨ ᱱᱟᱠᱷᱟ ᱨᱮᱯᱮ ᱧᱮᱞ ᱫᱟᱲᱮᱭᱟᱜ ᱠᱟᱱᱟ, ᱟᱨ ᱱᱚᱛᱮ ᱨᱮ ᱢᱟᱱᱮ ᱢᱤᱢᱤᱫ ᱜᱟᱹᱰᱤ ᱨᱮ ᱠᱚᱭᱞᱟ ᱠᱚᱠᱚ ᱵᱷᱟᱹᱨᱤᱭᱮᱫ ᱠᱟᱱᱟ᱾ ᱟᱫᱚ ᱠᱤᱪᱷᱩ ᱠᱷᱚᱱ ᱚᱸᱰᱮ ᱠᱷᱚᱱ ᱠᱚ ᱨᱟᱠᱟᱵᱟ᱾ ᱟᱨ ᱱᱚᱣᱟ ᱱᱟᱠᱷᱟ ᱨᱮᱫᱚ ᱠᱤᱪᱷᱩ ᱜᱟᱹᱰᱤ ᱠᱚᱠᱚ ᱯᱟᱱᱛᱮ ᱠᱟᱫᱟ ᱞᱟᱭᱤᱱ ᱞᱟᱭᱤᱱ᱾ ᱟᱫᱚ ᱚᱸᱰᱮ ᱠᱷᱚᱱ ᱞᱳᱰ ᱠᱟᱛᱮ ᱯᱷᱤᱨ ᱟᱨᱦᱚᱸ ᱥᱟᱯᱞᱟᱭᱚᱜ ᱠᱟᱱᱟ ᱚᱸᱰᱮ ᱠᱷᱚᱱ᱾ ᱟᱨ ᱵᱟᱪᱟ ᱦᱩᱣᱟ ᱡᱟᱦᱟᱸ ᱛᱤᱱᱟᱹᱜ ᱣᱮᱥᱴ ᱵᱟᱞᱟ ᱠᱟᱱᱟ, ᱚᱱᱟ ᱠᱚ, ᱚᱱᱟ ᱨᱮᱱᱟᱜ ᱫᱚ ᱢᱟᱱᱮ ᱟᱞᱟᱜᱽ ᱜᱮ ᱢᱤᱫᱴᱮᱱ ᱯᱟᱦᱟᱲ ᱵᱮᱱᱟᱜ ᱠᱟᱱᱟ᱾ ᱟᱫᱚ ᱚᱱᱟ ᱠᱚᱦᱚᱸ ᱟᱯᱮ ᱠᱤᱪᱷᱩᱧ ᱩᱫᱩᱜ ᱯᱮᱭᱟ᱾ ᱟᱨ ᱱᱤᱛᱚᱜ ᱱᱟᱦᱟᱜ ᱥᱚᱢᱚᱭ ᱫᱚ ᱵᱤᱞᱚᱢ ᱦᱩᱭ ᱤᱫᱤ ᱠᱟᱱᱟ᱾ ᱟᱫᱚ ᱱᱤᱛᱚᱜ ᱧᱩᱦᱩᱢ ᱦᱚᱸ ᱧᱩᱦᱩᱢᱚᱜ ᱠᱟᱱᱟ᱾ ᱟᱫᱚ ᱚᱱᱟ ᱤᱭᱟᱹᱛᱮ ᱯᱩᱨᱟᱹ ᱥᱤᱱ ᱫᱚ ᱱᱟᱦᱟᱜ ᱵᱟᱹᱧ ᱩᱫᱩᱜ ᱫᱟᱲᱮ ᱟᱯᱮ ᱠᱟᱱᱟ᱾ ᱟᱫᱚ ᱠᱤᱪᱷᱩ ᱟᱨᱦᱚᱸ ᱢᱚᱪᱟ ᱛᱮᱜᱮ ᱱᱚᱰᱮ ᱠᱷᱚᱱ ᱜᱤᱧ ᱞᱟᱹᱭ ᱜᱚᱫ ᱟᱯᱮ ᱠᱟᱱᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱱᱚᱛᱮ ᱨᱮᱫᱚ ᱢᱟᱱᱮ ᱡᱟᱦᱟᱸ ᱣᱮᱥᱴ ᱵᱟᱞᱟ ᱠᱟᱱᱟ, ᱚᱱᱟ ᱨᱮᱱᱟᱜ ᱰᱷᱩᱭ ᱛᱮᱫ ᱠᱟᱱᱟ᱾ ᱟᱨ ᱯᱷᱤᱨ ᱱᱚᱰᱮ ᱠᱚᱭᱞᱟ ᱞᱳᱰ ᱵᱟᱠᱷᱨᱟ ᱛᱮ ᱱᱚᱰᱮ ᱜᱟᱹᱰᱤ ᱠᱚ ᱞᱟᱭᱤᱱ ᱞᱟᱜᱟᱣ ᱠᱟᱱᱟ᱾ ᱟᱨ ᱱᱚᱝᱠᱟ ᱞᱮᱠᱟ ᱠᱤᱪᱷᱩ ᱦᱮᱱᱟᱜᱼᱟ ᱮᱨᱤᱭᱟ ᱫᱚ᱾ ᱟᱨ ᱦᱟᱱᱛᱮ ᱠᱷᱚᱱ, ᱱᱚᱣᱟ ᱱᱟᱠᱷᱟ ᱠᱷᱚᱱ ᱢᱟᱱᱮ ᱯᱷᱮᱰᱚᱜ ᱠᱟᱱᱟ, ᱟᱨ ᱯᱷᱤᱨ ᱦᱟᱱᱟ ᱱᱟᱠᱷᱟ ᱠᱷᱚᱱ ᱢᱟᱱᱮ ᱨᱟᱠᱟᱵᱚᱜ ᱠᱟᱱᱟ᱾ ᱟᱫᱚ ᱱᱤᱭᱟᱹ ᱜᱮ ᱠᱤᱪᱷᱩ ᱱᱚᱛᱮᱧ ᱩᱫᱩᱜ ᱧᱚᱜ ᱟᱯᱮᱭᱟ᱾ ᱟᱨ ᱱᱤᱝᱠᱟ ᱞᱮᱠᱟ ᱱᱚᱸᱰᱮ ᱠᱷᱚᱱ ᱜᱮ ᱠᱚᱭᱞᱟ ᱠᱚ ᱥᱟᱯᱞᱟᱭᱮᱫᱟ᱾ ᱟᱫᱚ ᱟᱹᱰᱤ ᱞᱟᱹᱴᱩ, ᱱᱚᱸᱰᱮ ᱠᱷᱚᱱ ᱢᱟ ᱱᱤᱛᱚᱜ ᱢᱟᱯᱮ ᱵᱩᱡᱷᱟᱹᱣ ᱠᱟᱱ ᱜᱮ, ᱢᱟᱱᱮ ᱱᱚᱣᱟᱴᱟᱜ ᱫᱚ ᱩᱱᱟᱹᱜ ᱜᱟᱰᱞᱟᱜ ᱵᱟᱹᱱᱩᱜᱼᱟ᱾ ᱟᱨ ᱱᱚᱣᱟ ᱠᱷᱚᱱ ᱟᱨᱚ ᱦᱟᱱᱟ ᱱᱟᱠᱷᱟ ᱨᱮ ᱢᱤᱫᱴᱮᱡ ᱟᱨᱦᱚᱸ ᱰᱚᱵᱷᱟᱜ ᱦᱮᱱᱟᱜᱼᱟ, ᱚᱱᱟ ᱠᱤᱪᱷᱩ ᱡᱩᱢ ᱧᱚᱜ ᱠᱟᱛᱮᱧ ᱩᱫᱩᱜ ᱟᱯᱮ ᱠᱟᱱᱟ᱾ ᱟᱨ ᱦᱟᱱᱟ ᱱᱟᱠᱷᱟ ᱨᱮ ᱩᱱᱟᱹᱜ ᱢᱚᱡᱽ ᱫᱚ ᱵᱟᱝ ᱧᱮᱞᱚᱜ ᱠᱟᱱᱟ, ᱟᱫᱚ ᱚᱱᱟᱴᱟᱜ ᱫᱚ ᱟᱨᱦᱚᱸ ᱡᱟᱹᱥᱛᱤ ᱧᱚᱜ ᱜᱮ ᱜᱟᱰᱞᱟᱜ ᱦᱮᱱᱟᱜᱼᱟ᱾ ᱟᱨ ᱱᱚᱸᱰᱮ ᱦᱮᱡ ᱠᱟᱛᱮ ᱢᱟᱱᱮ ᱱᱤᱭᱟᱹ ᱠᱚ ᱱᱟᱡᱟᱨᱟ ᱠᱚ ᱧᱮᱞ ᱩᱛᱟᱹᱨ ᱦᱩᱭᱱᱟ᱾ ᱟᱨ ᱱᱚᱛᱮ ᱢᱟᱱᱮᱢ ᱛᱟᱦᱮᱱ ᱠᱷᱟᱱ ᱵᱮᱥᱤ ᱫᱤᱱ ᱵᱟᱢ ᱵᱟᱧᱪᱟᱜᱼᱟ ᱱᱚᱣᱟ ᱮᱨᱤᱭᱟ ᱨᱮ ᱟᱢ ᱡᱩᱫᱤᱢ ᱛᱟᱦᱮᱱ ᱠᱷᱟᱱ᱾ ᱟᱫᱚ ᱡᱟᱹᱥᱛᱤ ᱢᱟᱱᱮ ᱩᱱᱟᱹᱜ ᱜᱮ ᱯᱚᱞᱤᱭᱩᱥᱚᱱ ᱦᱮᱱᱟᱜᱼᱟ ᱱᱚᱛᱮ, ᱧᱮᱞ ᱦᱩᱭᱩᱜ ᱠᱟᱱᱟ᱾ ᱟᱫᱚ ᱱᱚᱛᱮ ᱨᱮ ᱧᱮᱞ ᱩᱛᱟᱹᱨ ᱦᱩᱭᱱᱟ ᱟᱨ ᱟᱹᱰᱤ ᱫᱤᱱ ᱵᱟᱫ ᱱᱚᱛᱮ ᱦᱮᱡ ᱫᱚ ᱦᱩᱭᱩᱜᱼᱟ, ᱢᱟᱱᱮ ᱩᱱᱟᱹᱜ ᱨᱟᱹᱥᱠᱟᱹ ᱵᱟᱞᱮ ᱦᱤᱡᱩᱜ ᱛᱮ, ᱟᱫᱚ ᱱᱚᱛᱮ ᱦᱮᱡ ᱵᱟᱠᱷᱨᱟ ᱛᱮ ᱱᱚᱛᱮ ᱦᱮᱱᱟᱭᱟ ᱮᱧᱡᱮᱞ, ᱯᱷᱤᱨ ᱱᱚᱛᱮ ᱦᱮᱱᱟᱭᱟ ᱪᱷᱳᱴᱩ, ᱟᱨ ᱱᱚᱛᱮ ᱦᱮᱱᱟᱭᱟ ᱟᱱᱩ, ᱯᱷᱤᱨ ᱟᱨ ᱱᱚᱛᱮ ᱦᱮᱱᱟᱭᱟ ᱥᱩᱱᱤᱛᱟ᱾ ᱟᱨ ᱱᱚᱝᱠᱟ ᱦᱮᱱᱟᱜ ᱞᱮᱭᱟ, ᱟᱞᱮ ᱯᱩᱱ ᱦᱚᱲ ᱞᱮ ᱦᱮᱡ ᱠᱟᱱᱟ, ᱟᱨ ᱱᱩᱭ ᱪᱷᱳᱴᱩ ᱞᱟᱜᱟᱭ ᱯᱩᱱ ᱢᱚᱬᱮ ᱦᱚᱲ, ᱟᱨ ᱯᱷᱤᱨ ᱡᱩᱞᱤᱭᱟᱥ ᱦᱚᱸ ᱦᱮᱱᱟᱭᱟ ᱚᱠᱟ ᱥᱮᱫ ᱨᱮᱪᱚ᱾ ᱟᱫᱚ ᱱᱤᱛᱚᱜ ᱟᱞᱮ ᱱᱚᱸᱰᱮ ᱠᱷᱚᱱ ᱞᱮ ᱨᱩᱣᱟᱹᱲᱟ᱾ ᱟᱨ ᱪᱷᱳᱴᱩ, ᱡᱟᱦᱟᱱᱟᱜ ᱮᱢ ᱞᱟᱹᱭ ᱛᱟᱞᱟᱝᱟ ᱥᱮ ᱵᱷᱤᱰᱤᱭᱳ ᱨᱮ? ᱱᱟᱛᱮ ᱠᱚᱭᱚᱜ ᱢᱮ, ᱱᱟᱛᱮ᱾ ᱦᱮᱸ? ᱡᱟᱦᱟᱱᱟᱜ ᱨᱚᱲ ᱛᱟᱞᱟᱝᱟ? ᱵᱟᱝ᱾ ᱴᱷᱤᱠ ᱜᱮᱭᱟ ᱛᱚᱵᱮ, ᱟᱨ ᱱᱤᱛᱚᱜ ᱟᱞᱮ ᱱᱚᱸᱰᱮ ᱠᱷᱚᱱ ᱠᱤᱪᱷᱩ ᱠᱷᱚᱱ ᱵᱟᱫ ᱨᱮᱜᱮ ᱞᱮ ᱨᱩᱣᱟᱹᱲᱟ ᱚᱸᱰᱮ ᱠᱷᱚᱱ᱾ ᱟᱨ ᱱᱤᱭᱟᱹ ᱠᱚᱜᱮ ᱟᱯᱮᱧ ᱩᱫᱩᱜ ᱧᱚᱜ ᱟᱯᱮᱭᱟ, ᱟᱨᱦᱚᱸ ᱵᱞᱚᱜ ᱨᱮ ᱡᱚᱲᱟᱣ ᱛᱟᱦᱮᱱ ᱛᱟᱵᱚᱱ ᱯᱮ, ᱟᱨ ᱚᱸᱰᱮ ᱠᱷᱚᱱ ᱟᱨᱦᱚᱸ ᱮᱴᱟᱜ ᱱᱟᱠᱷᱟ ᱵᱚᱱ ᱥᱮᱱ ᱞᱮᱱ ᱜᱮ᱾ ᱦᱟᱱᱛᱮ ᱨᱮᱵᱚᱱ ᱯᱷᱳᱴᱳᱜᱼᱟ, ᱦᱟᱱᱛᱮ, ᱦᱟᱱᱛᱮ ᱨᱮ᱾ ᱟᱨ ᱛᱚᱵᱮ ᱱᱤᱛᱚᱜ ᱟᱹᱰᱤ ᱩᱥᱟᱹᱨᱟ ᱜᱮ ᱢᱟᱱᱮ ᱧᱮᱞ ᱢᱩᱪᱟᱹᱫ ᱩᱛᱟᱹᱨ ᱦᱩᱭᱱᱟ᱾ ᱟᱨ ᱛᱤᱱᱟᱹᱜ ᱮᱨᱤᱭᱟ ᱠᱚ ᱢᱟᱱᱮ ᱵᱮᱥᱤ ᱠᱤᱪᱷᱩ ᱫᱚ ᱫᱟᱬᱟ ᱩᱛᱟᱹᱨ ᱫᱚ ᱵᱟᱝ ᱦᱩᱭ ᱞᱮᱱᱟ, ᱢᱟᱱᱮ ᱛᱷᱚᱲᱟ ᱜᱟᱱ ᱮᱨᱤᱭᱟ ᱛᱮᱜᱮ ᱢᱟᱱᱮ ᱧᱮᱞ ᱦᱩᱭᱱᱟ᱾ ᱟᱨ ᱱᱤᱛᱚᱜ ᱱᱚᱰᱮ ᱠᱷᱚᱱ ᱟᱞᱮ ᱞᱮ ᱨᱩᱣᱟᱹᱲ ᱠᱟᱱᱟ᱾ ᱟᱨ ᱠᱤᱪᱷᱩ ᱜᱟᱱ ᱯᱷᱳᱴᱳ ᱠᱚ ᱱᱟᱦᱟᱜ ᱠᱞᱤᱠ ᱩᱛᱟᱹᱨ ᱦᱩᱭᱩᱜᱼᱟ ᱱᱚᱛᱮ ᱨᱮ, ᱟᱨ ᱯᱷᱤᱨ ᱢᱟᱱᱮ ᱨᱩᱣᱟᱹᱲ ᱩᱛᱟᱹᱨ ᱦᱩᱭᱩᱜᱼᱟ᱾ ᱟᱨ ᱱᱤᱛᱚᱜ ᱛᱟᱲᱟᱢ ᱯᱤᱪᱷᱟᱹ ᱱᱚᱛᱮ ᱯᱮ ᱧᱮᱞ ᱫᱟᱲᱮᱭᱟᱜ ᱠᱟᱱᱟ, ᱢᱟᱱᱮ ᱡᱩᱫᱟᱹ ᱜᱮ ᱫᱷᱩᱲᱤ ᱚᱴᱟᱝᱚᱜ ᱠᱟᱱᱟ ᱟᱨ ᱟᱹᱰᱤ ᱡᱟᱹᱥᱛᱤ ᱜᱮ ᱢᱟᱱᱮ ᱞᱩᱯᱩᱜ ᱦᱮᱱᱟᱜᱼᱟ᱾ ᱟᱨ ᱱᱚᱣᱟ ᱠᱚᱨᱮ ᱢᱟᱱᱮ ᱯᱩᱨᱟᱹ ᱜᱮ ᱦᱮᱸᱫᱮ ᱠᱟᱱᱟ᱾ ᱵᱷᱤᱰᱤᱭᱳ ᱨᱮᱫᱚ ᱢᱟᱱᱮ ᱛᱷᱚᱲᱟ ᱥᱟᱯᱷᱟ ᱧᱚᱜ ᱜᱮ ᱩᱫᱩᱜ ᱮᱫᱟ᱾ ᱟᱫᱚ ᱱᱚᱝᱠᱟ ᱞᱮᱠᱟ ᱠᱤᱪᱷᱩ ᱮᱨᱤᱭᱟ ᱠᱟᱱᱟ, ᱱᱚᱣᱟ ᱯᱟᱥᱴᱟ ᱦᱚᱸ ᱯᱩᱨᱟᱹ ᱦᱮᱸᱫᱮ ᱠᱟᱱᱟ᱾ ᱟᱨ ᱯᱷᱤᱨ ᱱᱚᱣᱟ ᱱᱟᱠᱷᱟ ᱫᱚ ᱚᱱᱟ ᱣᱮᱥᱴ ᱣᱟᱞᱟ ᱠᱚᱭᱞᱟ ᱠᱟᱱᱟ᱾ ᱟᱫᱚ ᱱᱚᱝᱠᱟ ᱞᱮᱠᱟ ᱮᱨᱤᱭᱟ ᱦᱮᱱᱟᱜᱼᱟ᱾ ᱟᱨ ᱯᱩᱨᱟᱹ ᱱᱚᱣᱟ ᱫᱚ ᱢᱟᱱᱮ ᱱᱚᱣᱟ ᱥᱩᱨ ᱨᱮᱞᱮ ᱦᱮᱡ ᱪᱩᱠᱟᱹᱣ ᱠᱟᱱᱟ᱾ ᱟᱨ ᱯᱷᱤᱨ ᱦᱟᱱᱟ ᱰᱷᱩᱭ ᱣᱟᱞᱟ ᱫᱚ ᱦᱟᱱᱟ ᱱᱟᱠᱷᱟ ᱨᱮ ᱦᱮᱱᱟᱜᱼᱟ᱾ ᱟᱨ ᱠᱤᱪᱷᱩ ᱱᱚᱰᱮ ᱱᱤᱛᱚᱜ ᱞᱮ ᱨᱩᱣᱟᱹᱲ ᱠᱟᱱᱟ᱾ ᱟᱫᱚ ᱴᱷᱤᱠ ᱜᱮᱭᱟ, ᱟᱨ ᱱᱚᱰᱮ ᱠᱷᱚᱱ ᱱᱤᱛᱚᱜ ᱨᱩᱣᱟᱹᱲ ᱩᱛᱟᱹᱨ ᱦᱩᱭ ᱞᱮᱱ ᱜᱮ᱾ ᱟᱨ ᱥᱮᱱᱚᱜ ᱟᱵᱚᱱ, ᱟᱨ ᱱᱤᱛᱚᱜ ᱱᱚᱰᱮ ᱠᱷᱚᱱ ᱨᱩᱣᱟᱹᱲ ᱠᱟᱛᱮ ᱯᱷᱤᱨ ᱚᱲᱟᱜ ᱛᱮ ᱨᱩᱣᱟᱹᱲ ᱩᱛᱟᱹᱨ ᱦᱩᱭᱩᱜᱼᱟ᱾ ᱟᱫᱚ ᱱᱚᱝᱠᱟ ᱞᱮᱠᱟ ᱢᱟᱱᱮ ᱱᱚᱣᱟ ᱠᱨᱤᱥᱢᱟᱥ ᱨᱮᱱᱟᱜ ᱡᱟᱨᱱᱤ ᱛᱟᱦᱮᱸ ᱠᱟᱱᱟ᱾ ᱦᱚᱞᱟ ᱞᱮ ᱦᱮᱡ ᱠᱟᱱ ᱛᱟᱦᱮᱸ ᱠᱟᱱᱟ, ᱟᱫᱚ ᱛᱤᱦᱤᱧ ᱞᱮ ᱨᱩᱣᱟᱹᱲ ᱠᱟᱱᱟ᱾ ᱟᱫᱚ ᱯᱷᱤᱨ ᱱᱤᱭᱟᱹ ᱠᱚᱜᱮ ᱠᱤᱪᱷᱩ ᱩᱫᱩᱜ ᱧᱚᱜ ᱟᱯᱮᱭᱟ᱾ ᱟᱨ ᱱᱚᱝᱠᱟ ᱟᱞᱮᱭᱟᱜ ᱠᱨᱤᱥᱢᱟᱥ ᱡᱟᱦᱟᱸ ᱠᱟᱱᱟ, ᱱᱚᱣᱟ 2025 ᱢᱟᱦᱟ ᱨᱮᱱᱟᱜ, ᱱᱤᱭᱟᱹ ᱞᱮᱠᱟ, ᱱᱚᱣᱟ ᱞᱮᱠᱟᱞᱮ ᱥᱮᱞᱤᱵᱨᱮᱴ ᱠᱮᱫᱟ᱾ ᱟᱨ ᱪᱮᱫ ᱞᱮᱠᱟ ᱵᱩᱡᱷᱟᱹᱣ ᱠᱮᱫᱟ ᱵᱷᱤᱰᱤᱭᱳ ᱠᱚ, ᱡᱟᱹᱨᱩᱲ ᱛᱮᱜᱮ ᱠᱚᱢᱮᱱᱴ ᱨᱮ ᱡᱟᱱᱟᱣ ᱤᱧ ᱯᱮ᱾ ᱟᱨ ᱠᱩᱥᱤ ᱠᱟᱱ ᱠᱷᱟᱱ ᱯᱮ, ᱞᱟᱭᱤᱠ ᱛᱟᱵᱚᱱ ᱯᱮ ᱵᱷᱤᱰᱤᱭᱳ, ᱟᱨ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱵᱷᱤᱰᱤᱭᱳ᱾ ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ ᱡᱟᱹᱨᱩᱲ ᱛᱮᱜᱮ᱾ ᱟᱨ ᱧᱟᱯᱟᱢ ᱵᱚᱱ ᱱᱟᱦᱟᱜ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾